ᱡᱚᱦᱟᱨ ᱫᱤᱥᱚᱢ ᱯᱮᱲᱟ ᱠᱚ, ᱟᱨ ᱥᱟᱹᱜᱩᱱ ᱫᱟᱨᱟᱢ ᱛᱮᱦᱮᱧᱟᱜ ᱱᱚᱣᱟ ᱤᱭᱩᱴᱩᱵᱽ ᱪᱮᱱᱮᱞ ᱡᱤᱲᱤᱯ ᱡᱟᱲᱟᱯ ᱨᱮ᱾ ᱪᱮᱫ ᱞᱮᱠᱟ ᱢᱮᱱᱟᱜ ᱯᱮᱭᱟ? ᱡᱚᱛᱚ ᱵᱮᱥ ᱵᱟᱲᱟ ᱜᱮ? ᱟᱨ ᱤᱧᱦᱚᱸ ᱢᱚᱴᱟᱢᱩᱴᱤ ᱵᱮᱥ ᱯᱮ ᱧᱮᱞᱤᱧ ᱠᱟᱱᱟ᱾ ᱮᱠᱪᱩᱭᱮᱞᱤ ᱛᱮᱦᱮᱧ ᱟᱵᱚ ᱢᱟᱜᱽ ᱢᱩᱞᱩᱜ ᱨᱮ ᱡᱚᱛᱚ ᱠᱚᱜᱮ ᱥᱟᱹᱜᱩᱱ ᱫᱟᱨᱟᱢ, ᱟᱨ ᱚᱱᱟ ᱥᱟᱶᱛᱮ ᱥᱟᱱᱛᱟᱲ ᱱᱟᱣᱟ ᱥᱮᱨᱢᱟ ᱨᱮ ᱡᱚᱛᱚ ᱠᱚᱜᱮ ᱟᱹᱞᱤᱧ ᱯᱟᱦᱴᱟ ᱥᱮᱱ ᱠᱷᱚᱱ ᱟᱹᱰᱤ ᱜᱩᱱᱢᱟᱱ ᱥᱟᱨᱦᱟᱣ, ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱪᱮᱫ ᱞᱮᱠᱟ ᱟᱵᱚ ᱵᱷᱟᱭᱡᱟᱠ ᱨᱮ ᱛᱮᱦᱮᱧ ᱱᱟᱦᱟᱜ ᱟᱵᱚ ᱢᱟᱜᱽ ᱢᱩᱞᱩᱜ ᱥᱮ ᱥᱟᱱᱛᱟᱲ ᱱᱟᱣᱟ ᱥᱮᱨᱢᱟ ᱵᱚ ᱢᱟᱱᱟᱣᱮᱫᱼᱟ, ᱚᱱᱟ ᱜᱮᱯᱮ ᱧᱮᱞ ᱫᱟᱲᱮᱭᱟᱜ ᱛᱟᱵᱚᱱᱟ ᱛᱮᱦᱮᱧ ᱱᱚᱣᱟ ᱟᱵᱚ ᱡᱤᱲᱤᱯ ᱡᱟᱲᱟᱯ ᱚᱯᱷᱤᱥᱤᱭᱟᱞ ᱨᱮ᱾ ᱟᱨ ᱛᱚᱸᱜᱮ ᱨᱮ ᱛᱟᱦᱮᱱ ᱛᱟᱵᱚᱱ ᱯᱮ ᱢᱩᱪᱟᱹᱫ ᱫᱷᱟᱹᱵᱤᱡ, ᱪᱮᱫ ᱞᱮᱠᱟ ᱪᱮᱫ ᱠᱚᱨᱮᱧ ᱫᱮᱠᱷᱟᱣᱮᱫᱼᱟ᱾ ᱚᱠᱚᱭ ᱡᱩᱫᱤ ᱱᱟᱣᱟ ᱯᱮᱲᱟ ᱦᱚᱲ ᱢᱮᱱᱟᱜ ᱯᱮᱭᱟ, ᱱᱤᱦᱟᱹᱛ ᱟᱯᱮ ᱱᱚᱣᱟ ᱪᱮᱱᱮᱞ ᱯᱮ ᱥᱟᱵᱥᱠᱨᱟᱭᱤᱵᱽ ᱠᱟᱜ ᱛᱟᱵᱚᱱᱟ, ᱱᱚᱝᱠᱟ ᱵᱮᱥ ᱵᱮᱥ ᱵᱷᱤᱰᱤᱭᱳ ᱯᱮ ᱧᱟᱢᱟ ᱢᱮᱱᱛᱮ ᱞᱤᱧ ᱟᱥᱟᱭᱮᱫᱼᱟ᱾ ᱛᱚᱵᱮ ᱴᱷᱤᱠ ᱜᱮᱭᱟ, ᱟᱨ ᱡᱟᱹᱥᱛᱤ ᱪᱮᱫ ᱠᱚ ᱞᱤᱧ ᱫᱮᱠᱷᱟᱣᱟ, ᱟᱯᱮ ᱛᱚᱸᱜᱮ ᱨᱮ ᱛᱟᱦᱮᱱ ᱛᱟᱵᱚᱱ ᱯᱮ, ᱞᱟᱦᱟ ᱥᱮᱱ ᱧᱮᱞ ᱤᱫᱤ ᱛᱟᱵᱚᱱ ᱯᱮ ᱱᱚᱝᱠᱟ ᱜᱮ ᱵᱷᱤᱰᱤᱭᱳ᱾ ᱛᱚᱵᱮ ᱪᱚᱞᱚ ᱵᱚ ᱮᱛᱚᱦᱚᱵ ᱠᱟᱜ ᱜᱮ ᱛᱮᱦᱮᱧᱟᱜ ᱵᱷᱤᱰᱤᱭᱳ᱾ ᱢᱟ ᱛᱚᱵᱮ ᱡᱚᱦᱟᱨ ᱜᱮ᱾ ᱧᱮᱞᱮᱫ ᱛᱟᱵᱚᱱᱟ ᱱᱚᱜᱼᱚᱭ ᱟᱵᱚ ᱴᱟᱢᱟᱠ ᱥᱮ ᱪᱚᱲᱪᱩᱲᱤ ᱠᱚ, ᱟᱨ ᱚᱱᱟ ᱥᱟᱶᱛᱮ ᱛᱩᱢᱫᱟᱜ ᱦᱚᱸ ᱱᱟᱣᱟ ᱯᱟᱦᱴᱟ ᱨᱮᱜᱮ ᱢᱮᱱᱟᱜ ᱜᱮᱭᱟ᱾ ᱟᱵᱚ ᱢᱟᱹᱫᱟᱹᱲᱤᱭᱟᱹ ᱱᱟᱦᱟᱜ ᱵᱟᱨᱭᱟ ᱠᱤᱱ ᱤᱫᱤ ᱠᱟᱜᱼᱟ᱾ ᱟᱨ ᱱᱤᱦᱟᱹᱛᱤ ᱟᱵᱚ ᱱᱟᱦᱟᱜ ᱵᱚ ᱱᱚᱣᱟ ᱦᱚᱸ, ᱱᱚᱣᱟ ᱨᱮᱱᱟᱜ ᱨᱩ ᱚᱨᱚᱝ ᱦᱚᱸᱵᱚ ᱟᱸᱡᱚᱢ ᱫᱟᱲᱮᱭᱟᱜᱼᱟ ᱱᱟᱦᱟᱜ᱾ ᱟᱯᱮ ᱛᱚᱸᱜᱮ ᱨᱮ ᱛᱟᱦᱮᱱ ᱛᱟᱵᱚᱱ ᱯᱮ᱾ ᱟᱫᱚ ᱵᱚᱭᱦᱟ ᱯᱮ ᱧᱮᱞ ᱫᱟᱲᱮᱭᱟᱠᱤᱱ ᱠᱟᱱ ᱜᱮᱭᱟ ᱟᱵᱚ ᱱᱟᱦᱟᱜ ᱢᱟᱹᱫᱟᱹᱲᱤᱭᱟᱹ ᱥᱮ ᱛᱩᱢᱫᱟᱜ ᱨᱩ ᱠᱚᱲᱟ ᱱᱟᱦᱟᱜ᱾ ᱟᱹᱰᱤ ᱫᱚᱢᱮ ᱱᱟᱦᱟᱜ ᱫᱚ ᱱᱟᱦᱟᱜ ᱱᱤᱛᱚᱜ ᱠᱚ ᱛᱚᱲᱟ ᱡᱚᱜ ᱠᱟᱛᱮ ᱱᱟᱦᱟᱜ ᱫᱚᱠᱚ ᱟᱸᱡᱚᱢ ᱟᱵᱚᱱᱟ ᱱᱟᱦᱟᱜ᱾ ᱛᱚᱵᱮ ᱮᱛᱚᱦᱚᱵ ᱠᱮᱜᱼᱟ ᱠᱤᱱ ᱟᱵᱚ ᱢᱟᱹᱫᱟᱹᱲᱤᱭᱟᱹ ᱜᱚᱢᱠᱮ ᱛᱟᱹᱠᱤᱱ᱾ ᱴᱷᱤᱠ ᱜᱮᱭᱟ, ᱛᱚᱸᱜᱮ ᱨᱮ ᱛᱚᱵᱮ ᱛᱟᱦᱮᱱᱟ᱾ ᱟᱨ ᱚᱱᱟ ᱥᱟᱶᱛᱮ ᱟᱵᱚᱨᱮᱱ ᱜᱚᱢᱠᱮ ᱠᱚᱦᱚᱸ ᱢᱮᱱᱟᱜ ᱠᱚᱣᱟ ᱱᱚᱛᱮ ᱨᱮ, ᱫᱚᱢᱮ ᱠᱚ ᱟᱹᱰᱤ ᱥᱟᱯᱲᱟᱣ ᱨᱮᱜᱮ᱾ ᱛᱮᱦᱮᱧ ᱱᱟᱣᱟ ᱥᱮᱨᱢᱟ ᱥᱮ ᱟᱵᱚ ᱢᱟᱜᱽ ᱢᱩᱞᱩᱜ ᱵᱚ ᱢᱟᱱᱟᱣᱮᱫᱼᱟ, ᱚᱱᱟᱜᱮ ᱟᱹᱰᱤ ᱨᱟᱹᱥᱠᱟᱹ᱾ ᱟᱫᱚ ᱵᱚᱭᱦᱟ ᱯᱮ ᱧᱮᱞᱮᱫ ᱛᱟᱵᱚᱱᱟ, ᱟᱨ ᱱᱚᱰᱮ ᱱᱟᱦᱟᱜ ᱟᱵᱚ ᱢᱟᱜᱽ ᱞᱮᱴᱚ ᱥᱮ ᱱᱟᱣᱟ ᱥᱮᱨᱢᱟ ᱨᱮᱱᱟᱜ ᱯᱩᱭᱞᱩ ᱞᱮᱴᱚ ᱱᱚᱜᱼᱚ ᱱᱚᱰᱮ ᱟᱵᱚ ᱠᱚ ᱟᱹᱲᱛᱤᱭᱮᱫ ᱛᱟᱵᱚᱱᱟ, ᱦᱟᱱᱮ ᱜᱚᱢᱠᱮ ᱱᱟᱦᱟᱜ ᱜᱟᱹᱠᱷᱩᱲᱤᱭᱟᱹ ᱜᱚᱢᱠᱮ ᱛᱟᱵᱚ᱾ ᱟᱨ ᱟᱵᱚᱨᱮᱱ ᱠᱷᱮᱨᱣᱟᱲ ᱠᱚᱠᱚ ᱡᱚᱢ ᱠᱚ ᱪᱟᱹᱞᱩ ᱟᱠᱟᱫᱼᱟ ᱱᱚᱛᱮ ᱨᱮ, ᱟᱨ ᱟᱯᱮ ᱦᱚᱸ ᱱᱤᱦᱟᱹᱛ ᱯᱮ ᱛᱚᱸᱜᱮ ᱨᱮ ᱛᱟᱦᱮᱱ ᱛᱟᱵᱚᱱᱟ ᱯᱮ᱾ ᱟᱨ ᱟᱨ ᱪᱮᱫ ᱠᱚᱞᱤᱧ ᱫᱮᱠᱷᱟᱣᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱚᱭᱦᱟ ᱠᱚ, ᱱᱩᱠᱩ ᱫᱚ ᱟᱵᱚᱨᱮᱱ ᱱᱚᱰᱮ ᱢᱟᱜᱽ ᱢᱩᱞᱩᱜ ᱨᱮᱱ ᱢᱚᱬᱮ ᱦᱚᱲ ᱠᱚ᱾ ᱟᱨ ᱱᱩᱠᱩ ᱫᱤᱭᱮ ᱛᱮᱜᱮ ᱱᱟᱦᱟᱜ ᱟᱵᱚ ᱛᱮᱦᱮᱧᱟᱜ ᱯᱨᱳᱜᱨᱟᱢ ᱥᱮ ᱢᱟᱜᱽ ᱢᱩᱞᱩᱜ ᱛᱮᱦᱮᱧ ᱢᱟᱱᱟᱣ ᱵᱟᱠᱷᱨᱟ ᱵᱚ ᱨᱤᱠᱟᱹ ᱫᱟᱲᱮ ᱠᱟᱣᱜᱼᱟ᱾ ᱛᱚᱵᱮ ᱠᱷᱟᱱ ᱫᱚ ᱟᱯᱮ ᱱᱤᱭᱟᱹ ᱛᱮᱯᱮ ᱧᱮᱞ ᱫᱟᱲᱮᱭᱟᱠᱚ ᱠᱟᱱ ᱜᱮ ᱛᱟᱵᱚᱱᱟ᱾ ᱱᱩᱠᱩ ᱜᱮ ᱱᱟᱜ ᱱᱚᱣᱟ ᱵᱷᱩᱨᱤᱭᱟᱹ ᱫᱚᱠᱚ ᱜᱚᱜ ᱠᱟᱜᱼᱟ᱾ ᱟᱨ ᱟᱵᱚ ᱠᱚᱣᱟᱜ ᱜᱚᱲᱚ ᱥᱚᱯᱚᱦᱚᱫ ᱦᱚᱸ ᱚᱱᱠᱟ ᱜᱮ ᱛᱟᱦᱮᱱ ᱜᱮᱭᱟ ᱱᱟᱜ᱾ ᱱᱩᱠᱩ ᱢᱤᱫᱴᱟᱝ ᱢᱤᱫᱴᱟᱝ ᱫᱚᱠᱚ ᱦᱚᱦᱚ ᱟᱠᱚ ᱠᱟᱱ ᱛᱟᱵᱚᱱᱟ᱾ ᱟᱨ ᱱᱚᱰᱮ ᱱᱚᱜᱼᱚᱭ ᱦᱤᱡᱩᱜ ᱠᱟᱱᱟ ᱠᱚ ᱢᱤᱫᱴᱟᱝ ᱢᱤᱫᱴᱟᱝ ᱛᱮ᱾ ᱥᱟᱸᱜᱮ ᱜᱮᱭᱟ ᱵᱚᱱ ᱥᱮ᱾ ᱟᱥᱤᱥᱴᱮᱱᱴ ᱴᱨᱮᱡᱟᱨᱟᱨ ᱢᱤᱨᱡᱟ ᱵᱟᱥᱠᱮ, ᱢᱟ ᱜᱚᱢᱠᱮ, ᱟᱹᱵᱤᱱ ᱦᱚᱸ ᱱᱚᱛᱮ ᱥᱟᱢᱱᱟ ᱥᱮᱫ ᱦᱤᱡᱩᱜ ᱵᱤᱱ᱾ ᱱᱤᱛᱚᱜ ᱫᱚ ᱡᱟᱦᱟᱸᱭ ᱟᱹᱰᱤ ᱥᱮᱬᱟ ᱠᱟᱹᱢᱤ ᱱᱟᱜ ᱵᱚᱱ ᱮᱢ ᱟᱠᱟᱫ ᱠᱚᱣᱟ, ᱡᱟᱦᱟᱸ ᱠᱚᱣᱟᱜ ᱠᱟᱹᱢᱤ ᱠᱚᱛᱮ ᱜᱮ ᱟᱵᱚ ᱡᱟᱦᱟᱱᱟᱜ ᱯᱨᱳᱜᱨᱟᱢ ᱵᱚᱱ ᱥᱟᱠᱥᱮᱥ ᱫᱟᱲᱮᱭᱟᱜ ᱠᱟᱱᱟ, ᱩᱱᱠᱩ ᱫᱚᱠᱚ ᱦᱩᱭᱩᱜ ᱠᱟᱱᱟ ᱮᱨᱤᱭᱟ ᱠᱚᱞᱮᱠᱴᱚᱨ, MS colony, Rabon Soren, Krishna Murmu, ᱥᱟᱢᱱᱟ ᱵᱟᱥᱠᱮ᱾ ᱢᱟ, ᱱᱩᱠᱩ ᱠᱚᱜᱮ ᱟᱹᱰᱤ ᱥᱮᱬᱟ ᱠᱟᱹᱢᱤ ᱫᱚ, ᱪᱮᱫᱟᱜ ᱥᱮ ᱠᱟᱹᱣᱰᱤ ᱵᱟᱠᱚ ᱡᱟᱣᱨᱟ ᱞᱮᱠᱷᱟᱱ ᱟᱵᱚᱣᱟᱜ ᱪᱮᱫ ᱯᱨᱳᱜᱨᱟᱢ ᱦᱚᱸ ᱵᱟᱝ ᱦᱩᱭ ᱫᱟᱲᱮᱭᱟᱜᱼᱟ᱾ ᱛᱟᱭᱱᱚᱢ ᱛᱟᱭᱱᱚᱢ ᱛᱮ ᱟᱵᱚ ᱡᱟᱦᱟᱸ ᱰᱚᱠᱮᱴ ᱵᱟᱠᱷᱩᱞ ᱯᱟᱦᱴᱟ ᱨᱤᱱ ᱢᱩᱬᱩᱛ ᱦᱚᱲ, ᱢᱮᱱ ᱯᱳᱥᱴ, ᱵᱷᱟᱭᱤᱥ ᱯᱨᱮᱥᱤᱰᱮᱱᱴ ᱫᱩᱨᱜᱟᱪᱚᱨᱚᱱ ᱦᱟᱸᱥᱫᱟ ᱜᱚᱢᱠᱮ, ᱛᱤ ᱛᱷᱟᱭᱚ ᱠᱟᱛᱮ ᱵᱚᱱ ᱥᱟᱨᱦᱟᱣ ᱧᱚᱜ ᱠᱚᱣᱟ᱾ ᱡᱚᱛᱚ ᱫᱟᱭᱤᱛᱛᱚ ᱟᱵᱚ ᱯᱨᱮᱥᱤᱰᱮᱱᱴ, ᱵᱷᱟᱭᱤᱥ ᱯᱨᱮᱥᱤᱰᱮᱱᱴ ᱪᱮᱛᱟᱱ ᱨᱮᱜᱮ, ᱟᱠᱚᱣᱟᱜ ᱫᱤᱥ ᱦᱩᱫᱤᱥ ᱛᱮᱜᱮ ᱟᱵᱚᱣᱟᱜ ᱱᱚᱣᱟ ᱰᱚᱠᱮᱴ ᱵᱟᱠᱷᱩᱞ ᱨᱮᱱᱟᱜ 2026-27 ᱨᱮᱱᱟᱜ ᱡᱟᱦᱟᱸ ᱛᱤᱱᱟᱹᱜ ᱯᱨᱳᱜᱨᱟᱢ ᱥᱟᱠᱥᱮᱥᱚᱜ ᱛᱟᱵᱚᱱᱟ᱾ ᱢᱟᱜᱽ ᱢᱩᱞᱩᱜ ᱱᱟᱣᱟ ᱥᱮᱨᱢᱟ 2026᱾ ᱱᱚᱣᱟ ᱢᱟᱱᱟᱣ ᱤᱭᱟᱹ ᱠᱚᱵᱚ, ᱱᱚᱣᱟ ᱨᱮ ᱡᱟᱦᱟᱸ ᱛᱤᱱᱟᱹᱜ ᱜᱮᱵᱚ ᱥᱮᱴᱮᱨ ᱟᱠᱟᱱ, ᱩᱱᱠᱩ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱥᱚᱨᱴ ᱴᱟᱭᱤᱢ, ᱥᱚᱨᱴ ᱯᱤᱨᱤᱭᱚᱰ ᱨᱮ ᱡᱟᱦᱳᱠ ᱥᱚᱦᱚᱡᱳᱜᱽ ᱤᱫᱤ ᱠᱟᱛᱮ ᱱᱚᱣᱟ ᱦᱚᱸ ᱥᱚᱢᱵᱷᱚᱵ ᱠᱟᱱᱟ᱾ ᱢᱟᱲᱟᱝ ᱫᱚ ᱱᱚᱝᱠᱟ ᱜᱮ ᱡᱮ ᱯᱞᱟᱱ ᱪᱮᱫ ᱦᱚᱸ ᱵᱟᱝ ᱛᱟᱦᱮᱸ ᱠᱟᱱᱟ, ᱠᱤᱱᱛᱩ ᱟᱹᱰᱤᱜᱟᱱ ᱥᱚᱦᱚᱡᱳᱜᱽ ᱮᱢ ᱤᱫᱤ ᱠᱟᱛᱮ ᱡᱟᱦᱟᱸ ᱛᱤᱱᱟᱹᱜ ᱢᱮᱱᱟᱜ ᱵᱚᱱᱟ ᱡᱚᱛᱚ ᱜᱮᱵᱚ ᱥᱮᱴᱮᱨ ᱟᱠᱟᱱᱟ᱾ ᱟᱨ ᱡᱟᱦᱟᱸ ᱛᱤᱱᱟᱹᱜ ᱢᱟᱨᱟᱝ ᱦᱩᱰᱤᱧ ᱡᱚᱛᱚ ᱠᱚᱜᱮ ᱤᱧ ᱯᱟᱦᱴᱟ ᱠᱷᱚᱱ ᱡᱚᱦᱟᱨ, ᱡᱚᱦᱟᱨ ᱢᱟ ᱟᱹᱰᱤ ᱛᱟᱭᱚᱢ ᱛᱤᱧ ᱪᱟᱞ ᱠᱮᱜᱼᱟ᱾ ᱡᱟᱭᱦᱳᱠ᱾ ᱟᱫᱚ ᱵᱚᱭᱦᱟ ᱯᱮ ᱧᱮᱞ ᱠᱮᱫ ᱛᱟᱵᱚᱱᱟ, ᱟᱹᱰᱤ ᱨᱟᱹᱥᱠᱟᱹ ᱜᱮ ᱵᱩᱡᱷᱟᱹᱣ ᱮᱱ ᱜᱮᱭᱟ᱾ ᱱᱩᱠᱩ ᱠᱤᱪᱷᱩ ᱜᱟᱱ ᱵᱟᱨ ᱯᱮ ᱠᱚ ᱨᱚᱲ ᱠᱮᱫ ᱛᱮᱦᱮᱧᱟᱜ ᱚᱠᱟ ᱢᱟᱜᱽ ᱢᱩᱞᱩᱜ ᱥᱮ ᱱᱟᱣᱟ ᱥᱮᱨᱢᱟ ᱤᱫᱤ ᱠᱟᱛᱮᱫ᱾ ᱟᱨ ᱟᱫᱚ ᱟᱹᱞᱤᱧ ᱞᱤᱧ ᱢᱮᱱᱮᱫᱼᱟ, ᱱᱚᱝᱠᱟ ᱜᱮ ᱟᱵᱚ ᱡᱩᱢᱤᱫ ᱨᱮᱵᱚ ᱛᱟᱦᱮᱱ ᱢᱟ᱾ ᱟᱨ ᱱᱚᱣᱟ ᱡᱟᱦᱟᱸ ᱟᱵᱚ ᱛᱮᱦᱮᱧᱟᱜ ᱚᱠᱟ ᱢᱟᱜᱽ ᱢᱩᱞᱩᱜ ᱱᱚᱰᱮ ᱵᱚ ᱵᱷᱟᱭᱪᱟᱨᱟ ᱠᱚᱵᱚ ᱢᱟᱱᱟᱣᱮᱫᱼᱟ, ᱟᱨ ᱜᱚᱴᱟ ᱜᱮ ᱱᱚᱝᱠᱟ ᱜᱮ ᱫᱚᱢᱮᱞ ᱫᱚᱢᱮᱞ ᱥᱮ ᱟᱵᱚ ᱟᱹᱰᱤ ᱱᱚᱝᱠᱟ ᱜᱮᱵᱚ ᱢᱟᱱᱟᱣ ᱢᱟ ᱵᱮᱥ ᱵᱮᱥ, ᱟᱨ ᱡᱩᱢᱤᱫ ᱨᱮᱵᱚ ᱛᱟᱦᱮᱱ ᱢᱟ, ᱚᱱᱟᱜᱮ ᱟᱹᱞᱤᱧᱟᱜ ᱱᱮᱦᱚᱨ᱾ ᱟᱨ ᱛᱚᱵᱮ ᱡᱟᱹᱥᱛᱤ ᱫᱚ ᱪᱮᱫ ᱞᱤᱧ ᱢᱮᱱᱟ, ᱟᱨ ᱵᱟᱹᱲᱛᱤ ᱪᱮᱫ ᱠᱚᱵᱚ ᱧᱮᱞᱟ, ᱟᱯᱮ ᱠᱚᱱᱴᱤᱱᱤᱭᱩ ᱛᱟᱦᱮᱱ ᱛᱟᱵᱚᱱ ᱯᱮ ᱱᱚᱝᱠᱟ ᱜᱮ᱾ ᱟᱨ ᱱᱩᱭ ᱢᱤᱫᱴᱟᱝ ᱟᱵᱚ ᱜᱟᱹᱠᱷᱩᱲᱤᱭᱟᱹ ᱜᱚᱢᱠᱮ ᱠᱤᱱ ᱥᱮᱴᱮᱨᱮᱱᱟ, ᱟᱵᱚ ᱛᱮᱦᱮᱧ ᱚᱠᱟ ᱟᱫᱚ ᱱᱤᱛᱚᱜ ᱫᱚ ᱜᱚᱢᱠᱮ ᱛᱟᱹᱠᱤᱱ ᱫᱚ ᱥᱟᱢᱱᱟ ᱥᱮᱫ ᱱᱟᱯᱟᱭ ᱜᱮ᱾ ᱫᱚᱦᱚ ᱠᱤᱱᱟ᱾ ᱱᱩᱠᱤᱱ ᱫᱚ ᱟᱞᱵᱩᱱᱟᱥ ᱥᱚᱨᱮᱱ ᱥᱟᱨ ᱛᱟᱹᱠᱤᱱ, ᱯᱟᱞᱮᱱ ᱡᱚᱛᱚ ᱦᱚᱲ ᱵᱚᱱ ᱵᱟᱲᱟᱭ ᱜᱮᱭᱟ᱾ ᱟᱵᱚ ᱱᱚᱣᱟ 2026-27 ᱯᱨᱮᱥᱤᱰᱮᱱᱴ ᱨᱮᱱᱟᱜ ᱛᱤ ᱛᱷᱟᱭᱚ ᱠᱟᱛᱮ ᱵᱚᱱ ᱥᱟᱨᱦᱟᱣ ᱧᱚᱜ ᱠᱤᱱᱟ᱾ ᱟᱫᱚ ᱵᱚᱭᱦᱟ ᱠᱚ, ᱱᱚᱝᱠᱟ ᱛᱮᱦᱮᱧᱟᱜ ᱚᱠᱟ ᱜᱟᱞᱚᱪ ᱥᱮ ᱨᱚᱯᱚᱲ ᱨᱚᱲ ᱨᱚᱯᱚᱲ ᱠᱚ ᱠᱤᱪᱷᱩ ᱜᱟᱱ ᱯᱮ ᱟᱸᱡᱚᱢ ᱠᱮᱫ ᱛᱟᱵᱚᱱ ᱜᱮᱭᱟ᱾ ᱟᱨ ᱱᱤᱛᱚᱜ ᱫᱚ ᱟᱵᱚ ᱢᱟᱜᱽ ᱥᱚᱲᱮ ᱥᱮ ᱡᱚᱢᱟᱜ ᱠᱚ ᱪᱮᱫ ᱠᱚᱠᱚ ᱵᱚ ᱥᱚᱲᱮ ᱟᱠᱟᱜᱼᱟ, ᱪᱮᱫ ᱞᱮᱠᱟ ᱵᱚ ᱡᱚᱢᱟ, ᱪᱮᱫ ᱠᱚ ᱵᱟᱝ, ᱱᱤᱦᱟᱹᱛᱤ ᱴᱷᱤᱠᱟᱹ ᱵᱩᱴᱟᱹᱧ ᱫᱮᱠᱷᱟᱣ ᱟᱯᱮᱭᱟ᱾ ᱟᱨ ᱛᱚᱸᱜᱮ ᱨᱮ ᱛᱟᱦᱮᱱ ᱛᱟᱵᱚᱱ ᱯᱮ ᱱᱚᱝᱠᱟ ᱜᱮ᱾ ᱟᱫᱚ ᱵᱚᱭᱦᱟ ᱠᱚ, ᱱᱚᱣᱟ ᱜᱮ ᱟᱵᱚ ᱛᱮᱦᱮᱧᱟᱜ ᱢᱟᱜᱽ ᱥᱮ ᱱᱟᱣᱟ ᱥᱮᱨᱢᱟ, ᱟᱵᱚ ᱥᱟᱱᱛᱟᱲ ᱱᱟᱣᱟ ᱥᱮᱨᱢᱟ ᱨᱮᱱᱟᱜ ᱛᱮᱦᱮᱧ ᱥᱚᱲᱮ ᱛᱟᱵᱚ ᱥᱮ ᱡᱚᱢ ᱧᱩ ᱠᱚ ᱵᱮᱵᱚᱥᱛᱷᱟ ᱟᱠᱟᱫᱼᱟ ᱟᱵᱚ ᱵᱷᱟᱭᱡᱟᱠ ᱨᱮᱱ ᱟᱵᱚ ᱠᱚᱢᱤᱴᱤᱭᱟᱹ ᱠᱚᱲᱟ ᱥᱮ ᱱᱚᱰᱮᱱ ᱢᱚᱬᱮ ᱦᱚᱲ ᱠᱚ᱾ ᱛᱚᱵᱮ ᱟᱫᱚ ᱟᱹᱰᱤ ᱱᱟᱯᱟᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱰᱮ ᱱᱟᱦᱟᱜ ᱢᱤᱫᱴᱟᱝ, ᱚᱱᱟ ᱫᱚ ᱴᱚᱠ ᱥᱮ ᱪᱮᱫ ᱢᱟᱱᱮ ᱠᱷᱚᱴᱟ ᱞᱮᱠᱟᱱ ᱡᱤᱱᱤᱥ, ᱱᱚᱛᱮ ᱨᱮᱫᱚ ᱫᱟᱹᱞ ᱨᱟᱥᱮ ᱠᱚ ᱢᱮᱱᱟᱜᱼᱟ, ᱱᱟᱛᱮ ᱫᱚ ᱯᱚᱱᱤᱨ ᱠᱚ, ᱟᱨ ᱱᱚᱣᱟ ᱯᱟᱦᱴᱟ ᱨᱮᱫᱚ ᱡᱤᱞ ᱢᱮᱱᱟᱜᱼᱟ, ᱱᱚᱰᱮ ᱱᱟᱜ ᱟᱵᱚ ᱫᱟᱠᱟ ᱢᱮᱱᱟᱜᱼᱟ, ᱟᱨ ᱱᱟᱛᱮ ᱨᱮ ᱱᱚᱜᱼᱚᱭ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱟᱵᱚ ᱞᱤᱢᱵᱩ ᱱᱟᱦᱟᱜ ᱟᱨ ᱵᱩᱞᱩᱝ ᱠᱚ, ᱱᱚᱝᱠᱟ ᱜᱮ ᱠᱤᱪᱷᱩ᱾ ᱛᱚ ᱴᱷᱤᱠ ᱜᱮᱭᱟ, ᱟᱹᱰᱤ ᱱᱟᱯᱟᱭ ᱮᱨᱮᱧᱡᱽᱢᱮᱱᱴ ᱟᱠᱟᱱᱟ ᱥᱮ ᱟᱵᱚ ᱢᱟᱜᱽ ᱢᱩᱞᱩᱜ ᱛᱮᱦᱮᱧ ᱱᱚᱰᱮ ᱚᱠᱟ ᱦᱩᱭᱩᱜ ᱠᱟᱱᱟ, ᱟᱨ ᱟᱹᱰᱤ ᱱᱟᱯᱟᱭ ᱜᱮ᱾ ᱛᱚᱵᱮ ᱴᱷᱤᱠ ᱜᱮᱭᱟ, ᱟᱨ ᱟᱵᱚᱨᱮᱱ ᱠᱩᱲᱤ ᱵᱩᱦᱤᱱ ᱠᱚ ᱥᱮ ᱜᱤᱫᱽᱨᱟᱹ ᱯᱤᱫᱽᱨᱟᱹ ᱠᱚ, ᱟᱨ ᱱᱚᱰᱮ ᱨᱮᱱ ᱟᱵᱚ ᱠᱷᱮᱨᱣᱟᱲ ᱠᱚ ᱡᱷᱚᱛᱚ ᱜᱮ ᱱᱤᱛᱚᱜ ᱠᱚ ᱫᱟᱠᱟ ᱡᱚᱢ ᱵᱟᱠᱷᱨᱟ ᱵᱚ ᱢᱚᱦᱰᱟ ᱡᱚᱜᱚᱜᱼᱟ᱾ ᱪᱮᱫᱟᱜ ᱫᱟᱠᱟ ᱦᱚᱸ ᱱᱤᱛᱚᱜ ᱢᱟᱱᱮ ᱨᱮᱸᱜᱮᱡ ᱠᱟᱱ ᱜᱮᱭᱟ, ᱯᱟᱠᱟ ᱯᱟᱠᱤ 12ᱴᱟ ᱥᱮ 12:30ᱴᱟ ᱜᱟᱱ ᱦᱩᱭᱩᱜ ᱠᱟᱱᱟ ᱥᱮᱛᱟᱜ ᱨᱮᱱᱟᱜ ᱡᱚᱢᱟᱜ᱾ ᱟᱨ ᱚᱱᱠᱟ ᱜᱮ, ᱟᱨ ᱛᱚᱸᱜᱮ ᱨᱮ ᱛᱟᱦᱮᱱ ᱛᱟᱵᱚᱱ ᱯᱮ ᱛᱚᱵᱮ ᱟᱯᱮ ᱱᱤᱦᱟᱹᱛᱤ᱾ ᱱᱤᱭᱟᱹ ᱯᱚᱨᱮ ᱥᱟᱞᱦᱟᱭ ᱴᱩᱰᱩ ᱥᱟᱨ ᱛᱟᱹᱠᱤᱱ ᱞᱤᱧ ᱱᱮᱦᱚᱨ ᱠᱤᱱᱟ, ᱟᱹᱠᱤᱱ ᱦᱚᱸ ᱦᱮᱡ ᱠᱟᱛᱮ ᱟᱹᱠᱤᱱᱟᱜ ᱢᱟᱱ ᱢᱟᱹᱪᱤ ᱠᱤᱱ ᱦᱟᱢᱮᱴ ᱢᱟ᱾ ᱱᱚᱣᱟ ᱯᱚᱨᱮ ᱨᱟᱭᱥᱮᱱ ᱦᱟᱸᱥᱫᱟ ᱥᱟᱨ ᱛᱟᱹᱠᱤᱱ ᱦᱚᱸᱞᱤᱧ ᱱᱮᱦᱚᱨ ᱠᱤᱱᱟ, ᱟᱹᱠᱤᱱ ᱦᱚᱸ ᱦᱮᱡ ᱠᱟᱛᱮ ᱟᱹᱠᱤᱱᱟᱜ ᱢᱟᱱ ᱢᱟᱹᱪᱤ ᱠᱤᱱ ᱦᱟᱢᱮᱴ ᱢᱟ᱾ ᱤᱱᱟᱹᱠᱷᱟᱱ ᱠᱟᱹᱴᱤᱡ ᱵᱮᱥ ᱫᱷᱟᱨᱟ ᱵᱩᱡᱷᱟᱹᱜᱼᱟ᱾ ᱱᱚᱣᱟ ᱯᱚᱨᱮ ᱯᱷᱚᱱᱤᱱᱫᱨᱚᱱᱟᱛᱷ ᱢᱩᱨᱢᱩ ᱥᱟᱨ ᱛᱟᱹᱠᱤᱱ ᱞᱤᱧ ᱱᱮᱦᱚᱨ ᱠᱤᱱᱟ, ᱟᱹᱠᱤᱱ ᱦᱮᱡ ᱠᱟᱛᱮ ᱟᱹᱠᱤᱱᱟᱜ ᱢᱟᱱ ᱢᱟᱹᱪᱤ ᱠᱤᱱ ᱦᱟᱢᱮᱴ ᱢᱟ᱾ ᱱᱤᱛᱚᱜ ᱫᱚ ᱟᱵᱚ ᱥᱟᱞᱟᱜ ᱨᱮ ᱢᱮᱱᱟᱜ ᱠᱤᱱᱟ ᱵᱟᱵᱟ ᱦᱚᱲ ᱛᱤᱠᱤᱱ, ᱥᱚᱥᱤᱫᱷᱚᱨ ᱢᱩᱨᱢᱩ ᱛᱤᱠᱤᱱ ᱨᱮᱱ ᱵᱟᱵᱟ᱾ ᱵᱟᱵᱟ, ᱟᱹᱵᱤᱱ ᱦᱚᱸ ᱱᱮᱦᱚᱨ, ᱟᱹᱵᱤᱱ ᱦᱚᱸ ᱱᱚᱣᱟ ᱢᱟᱹᱱ ᱢᱟᱹᱪᱤ ᱛᱮᱵᱤᱱ ᱦᱤᱡᱩᱜᱼᱟ ᱱᱚᱣᱟ ᱥᱴᱮᱡᱽ ᱪᱮᱛᱟᱱ ᱛᱮ᱾ ᱛᱤ ᱛᱷᱟᱭᱚ ᱠᱟᱛᱮ ᱵᱚᱱ ᱥᱟᱨᱦᱟᱣ ᱧᱚᱜ ᱠᱤᱱᱟ᱾ ᱟᱜᱟᱢ ᱦᱩᱰᱤᱧ ᱦᱩᱰᱤᱧ ᱜᱤᱫᱽᱨᱟᱹ ᱠᱚ ᱵᱟᱠᱚ ᱵᱟᱲᱟᱭ ᱠᱟᱜᱼᱟ, ᱩᱱᱠᱩ ᱠᱷᱟᱹᱛᱤᱨ ᱛᱮ, ᱩᱱᱠᱩ ᱠᱚ ᱟᱸᱡᱚᱢ ᱪᱮᱫ ᱠᱷᱟᱹᱛᱤᱨ ᱛᱮ ᱟᱹᱞᱤᱧ ᱵᱟᱹᱨᱤᱥᱟᱹ ᱥᱚᱨᱮᱱ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱟᱹᱠᱤᱱ ᱦᱮᱡ ᱠᱟᱛᱮ ᱱᱚᱰᱮ ᱟᱵᱚᱣᱟᱜ ᱱᱚᱣᱟ ᱢᱟᱜᱽ ᱵᱚᱸᱜᱟ ᱥᱟᱱᱛᱟᱲ ᱥᱟᱶᱛᱟ ᱨᱮ ᱪᱮᱫᱟᱜ ᱵᱚᱱ ᱢᱟᱱᱟᱣᱮᱫᱼᱟ, ᱠᱷᱟᱴᱚ ᱢᱚᱪᱟᱛᱮ ᱵᱟᱨ ᱯᱮ ᱯᱚᱫ ᱠᱤᱱ ᱟᱸᱡᱚᱢ ᱟᱵᱚᱱᱟ᱾ ᱥᱟᱱᱛᱟᱲ ᱥᱟᱹᱜᱩᱱ ᱱᱟᱣᱟ ᱥᱮᱨᱢᱟ ᱨᱮ ᱥᱟᱱᱟᱢ ᱠᱚᱜᱮ ᱤᱧᱟᱹᱜ ᱡᱚᱦᱟᱨ᱾ ᱛᱮᱦᱮᱧ ᱫᱚ ᱱᱟᱣᱟ ᱥᱮᱨᱢᱟ ᱠᱟᱱᱟ ᱪᱮ ᱵᱟᱝ ᱠᱟᱱᱟ, ᱜᱤᱫᱽᱨᱟᱹ ᱠᱚ? ᱛᱮᱦᱮᱧ ᱱᱟᱣᱟ ᱥᱮᱨᱢᱟ ᱠᱟᱱᱟ ᱪᱮ ᱵᱟᱝ? ᱱᱟᱣᱟ ᱥᱮᱨᱢᱟ ᱠᱟᱱᱟ᱾ ᱡᱟᱦᱟᱸ ᱞᱮᱠᱟ ᱟᱵᱚ ᱤᱝᱞᱤᱥ ᱛᱮ ᱡᱟᱱᱩᱣᱟᱨᱤ ᱫᱚ ᱱᱤᱭᱩ ᱤᱭᱟᱨ ᱠᱚ ᱢᱮᱱᱟ, ᱚᱱᱠᱟᱜᱮ ᱢᱟᱜᱽ ᱢᱩᱞᱩᱜ᱾ ᱛᱮᱦᱮᱧ ᱫᱚ ᱢᱩᱞᱩᱜ ᱠᱷᱚᱱ 7 ᱫᱤᱱ ᱦᱩᱭᱮᱱᱟ᱾ ᱢᱩᱞᱩᱜ ᱦᱤᱞᱳᱜ ᱫᱚ ᱟᱵᱚᱣᱟᱜ ᱱᱟᱣᱟ ᱥᱮᱨᱢᱟ ᱮᱦᱚᱵᱚᱜᱼᱟ᱾ ᱯᱩᱥ ᱵᱚᱸᱜᱟ ᱫᱚ ᱢᱩᱪᱟᱹᱫ ᱥᱮᱨᱢᱟ ᱨᱮᱭᱟᱜ ᱡᱟᱦᱟᱸ ᱞᱮᱠᱟ ᱯᱩᱥ ᱯᱚᱨᱮ ᱢᱟᱜᱽ, ᱢᱟᱜᱽ ᱫᱚ ᱟᱵᱚ ᱥᱟᱱᱛᱟᱲ ᱠᱚᱣᱟᱜ ᱯᱩᱭᱞᱩ ᱵᱚᱸᱜᱟ ᱠᱟᱱᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱜᱷᱟᱬ, ᱯᱩᱥ, ᱱᱚᱝᱠᱟ ᱜᱮ ᱟᱵᱚᱣᱟᱜ 12 ᱜᱚᱴᱟᱝ ᱵᱚᱸᱜᱟ ᱢᱮᱱᱟᱜᱼᱟ᱾ ᱟᱨ ᱱᱚᱣᱟ ᱫᱚ ᱜᱚᱴᱟ 30-30 ᱫᱤᱱ ᱞᱮᱠᱟ ᱢᱮᱱᱟᱜᱼᱟ᱾ 30-30 ᱫᱤᱱ ᱞᱮᱠᱟ ᱦᱩᱭ ᱞᱮᱱᱠᱷᱟᱱ ᱱᱚᱣᱟ 360 ᱫᱤᱱ ᱦᱩᱭᱩᱜ ᱠᱟᱱᱟ᱾ ᱠᱤᱱᱛᱩ 360 ᱫᱚ ᱵᱟᱝ, ᱟᱵᱚ 365 ᱫᱤᱱ ᱵᱚᱱ ᱵᱟᱲᱟᱭᱟ᱾ 365 ᱫᱚ ᱤᱝᱨᱟᱡᱤ ᱢᱟᱥᱚ ᱞᱮᱠᱟᱛᱮ ᱚᱱᱟ ᱫᱚ ᱦᱟᱸᱰᱮ ᱱᱟᱰᱮ ᱢᱟᱥᱚ ᱨᱮᱠᱚ ᱥᱮᱞᱮᱫ ᱟᱠᱟᱫᱼᱟ᱾ ᱟᱨ ᱚᱱᱟ ᱦᱤᱥᱟᱹᱵ ᱛᱮ ᱤᱝᱨᱟᱡᱤ ᱢᱟᱥᱚ ᱦᱤᱥᱟᱹᱵ ᱛᱮ ᱟᱵᱚᱣᱟᱜ ᱠᱮᱞᱮᱱᱰᱟᱨ ᱠᱚᱦᱚᱸ ᱪᱟᱹᱞᱩᱜ ᱠᱟᱱᱟ᱾ ᱛᱚ ᱡᱟᱦᱳᱠ, ᱢᱟᱜᱽ ᱵᱚᱸᱜᱟ ᱟᱵᱚ ᱪᱮᱫᱟᱜ ᱵᱚᱱ ᱵᱚᱸᱜᱟᱭᱟ? ᱢᱟᱨᱟᱝ ᱢᱟᱨᱟᱝ ᱜᱟᱹᱠᱷᱩᱲ ᱠᱚ ᱢᱮᱱᱟᱜ᱾ ᱦᱮᱡ ᱥᱮᱴᱮᱨ ᱟᱠᱟᱱ ᱛᱮᱦᱮᱧ ᱢᱟᱱ ᱢᱟᱹᱪᱤ ᱨᱮᱠᱚ ᱫᱩᱲᱩᱵ ᱟᱠᱟᱱ ᱢᱟᱹᱱᱟᱱ ᱜᱚᱢᱠᱮ ᱠᱚ, ᱥᱟᱶᱛᱮ ᱟᱭᱳ ᱵᱟᱵᱟ, ᱵᱚᱭᱦᱟ ᱢᱤᱥᱨᱟ ᱟᱨ ᱵᱟᱹᱵᱩ ᱠᱚ, ᱵᱤᱴᱤ ᱠᱚ, ᱡᱚᱛᱚ ᱠᱚᱜᱮ ᱢᱟᱲᱟᱝ ᱛᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱛᱮᱦᱮᱧ ᱱᱚᱣᱟ ᱢᱟᱜᱽ ᱢᱩᱞᱩᱜ ᱟᱵᱚᱣᱟᱜ ᱱᱟᱣᱟ ᱥᱮᱨᱢᱟ ᱨᱮ ᱟᱫᱚ ᱱᱟᱦᱟᱜ ᱡᱟᱦᱟᱸ ᱜᱮ ᱢᱟᱲᱟᱝ ᱠᱷᱚᱱ ᱟᱵᱚᱨᱮᱱ ᱦᱟᱯᱲᱟᱢ ᱠᱚᱠᱚ ᱞᱟᱹᱭ ᱟᱹᱜᱩ ᱟᱠᱟᱫ ᱟᱨ ᱡᱟᱦᱟᱸ ᱛᱤᱱᱟᱹᱜ ᱱᱟᱦᱟᱜ ᱟᱹᱞᱤᱧ ᱦᱚᱸᱞᱤᱧ ᱟᱸᱡᱚᱢ ᱟᱠᱟᱫ, ᱯᱩᱨᱟᱹ ᱞᱤᱧ ᱟᱸᱡᱚᱢ ᱠᱟᱜᱼᱟ ᱠᱤ ᱡᱟᱦᱟᱸ ᱛᱤᱱᱟᱹᱜ ᱦᱚᱸᱞᱤᱧ ᱟᱸᱡᱚᱢ ᱠᱟᱜᱼᱟ ᱱᱟᱦᱟᱜ, ᱤᱱᱟᱹᱜ ᱞᱤᱧ ᱟᱵᱚ ᱴᱷᱮᱱ, ᱡᱚᱛᱚ ᱠᱚᱴᱷᱮᱱ ᱞᱤᱧ ᱥᱮᱭᱟᱨᱮᱜᱼᱟ ᱱᱟᱦᱟᱜ᱾ ᱟᱨ ᱡᱮ ᱦᱟᱯᱲᱟᱢ ᱠᱚᱜᱮ ᱱᱟᱦᱟᱜ ᱡᱟᱦᱟᱸ ᱞᱮᱠᱟ ᱠᱚ ᱞᱟᱹᱭ ᱟᱹᱜᱩ ᱟᱠᱟᱫᱼᱟ ᱡᱮ ᱯᱩᱥ ᱵᱚᱸᱜᱟ ᱯᱚᱨᱮ ᱫᱚ ᱡᱟᱦᱟᱸ ᱵᱩᱨᱩ ᱦᱟᱨᱟ ᱠᱚᱨᱮ ᱠᱷᱚᱱ ᱥᱟᱦᱟᱱ ᱠᱚ ᱠᱤ ᱡᱟᱦᱟᱱᱟᱜ ᱚᱲᱟᱜ ᱯᱟᱹᱲ ᱥᱮᱱᱮᱨ ᱠᱚ, ᱫᱟᱨᱮ ᱠᱚ ᱢᱟᱜ ᱵᱟᱝ ᱜᱟᱱᱚᱜᱼᱟ᱾ ᱟᱨ ᱡᱟᱣ ᱫᱚ ᱫᱤᱥᱚᱢ ᱠᱚᱨᱮ ᱢᱟ ᱟᱵᱚ ᱥᱟᱹᱣᱲᱤ ᱚᱲᱟᱜ ᱠᱚᱜᱮ, ᱠᱷᱟᱯᱨᱟ ᱚᱲᱟᱜ ᱠᱚᱜᱮ, ᱚᱱᱟ ᱠᱚᱦᱚᱸ ᱵᱚᱨᱥᱚ ᱯᱚᱨᱮ ᱫᱚ ᱫᱟᱞᱚᱵ ᱨᱩᱣᱟᱹᱲᱟᱠᱚ᱾ ᱚᱱᱟ ᱠᱚᱦᱚᱸ ᱢᱟᱜᱽ ᱵᱚᱸᱜᱟ ᱟᱹᱣᱨᱤ ᱦᱩᱭᱩᱜ ᱢᱟᱲᱟᱝ ᱨᱮᱫᱚ ᱚᱱᱟ ᱠᱚᱦᱚᱸ ᱱᱟᱦᱟᱜ ᱥᱟᱹᱲᱤᱢ ᱫᱮᱡᱚᱜ ᱜᱮ ᱵᱟᱭ ᱜᱟᱱᱚᱜᱼᱟ᱾ ᱟᱫᱚ ᱚᱱᱟ ᱯᱚᱨᱮ ᱱᱟᱦᱟᱜ ᱢᱟᱜᱽ ᱵᱚᱸᱜᱟ ᱵᱚᱞᱚ, ᱢᱟᱜᱽ ᱵᱚᱸᱜᱟ ᱱᱟᱦᱟᱜ ᱵᱚᱸᱜᱟᱭᱮᱱ ᱯᱚᱨᱮ ᱜᱮ ᱱᱟᱦᱟᱜ ᱚᱱᱟ ᱠᱚᱫᱚ ᱥᱟᱹᱲᱤᱢ ᱫᱟᱞᱚᱵ ᱠᱚᱦᱚᱸ ᱜᱟᱱᱚᱜᱼᱟ, ᱥᱟᱹᱲᱤᱢ ᱠᱚᱠᱚ ᱫᱮᱡᱚᱜᱼᱟ᱾ ᱥᱟᱶᱛᱮ ᱡᱟᱦᱟᱸ ᱜᱮ ᱱᱟᱦᱟᱜ ᱥᱟᱹᱣᱲᱤ ᱠᱚ ᱡᱟᱦᱟᱸ ᱠᱚᱨᱮ ᱠᱚ ᱱᱚᱝᱠᱟ ᱱᱟᱦᱟᱜ ᱠᱚ ᱦᱩᱭ ᱠᱟᱜᱼᱟ, ᱚᱱᱟ ᱥᱟᱹᱣᱲᱤ ᱤᱨᱚᱜ ᱠᱚᱦᱚᱸ ᱢᱟᱜᱽ ᱵᱚᱸᱜᱟ ᱯᱚᱨᱮ ᱜᱮᱠᱚ ᱤᱨᱟ᱾ ᱟᱨ ᱡᱟᱦᱟᱸ ᱜᱮ ᱚᱲᱟᱜ ᱠᱚᱨᱮᱱᱟᱜ ᱡᱟᱦᱟᱸ ᱜᱮ ᱯᱟᱹᱲ ᱥᱮᱱᱮᱨ ᱥᱟᱦᱟᱱ ᱠᱚ ᱡᱟᱦᱟᱱᱟᱜ ᱠᱚ ᱞᱟᱹᱜᱤᱫ ᱜᱮᱦᱚᱸ ᱵᱩᱨᱩ ᱦᱟᱨᱟ ᱠᱷᱚᱱ ᱢᱟᱜ ᱟᱹᱜᱩᱭᱟᱠᱚ ᱚᱱᱟ ᱡᱤᱱᱤᱥ ᱠᱚ ᱱᱟᱦᱟᱜ᱾ ᱟᱫᱚ ᱡᱟᱦᱟᱸ ᱱᱩᱠᱤᱱ ᱠᱤᱱ ᱞᱟᱹᱭ ᱠᱮᱫ ᱦᱤᱥᱟᱹᱵ ᱨᱮ ᱱᱟᱦᱟᱜ, ᱡᱟᱦᱟᱸ ᱛᱤᱱᱟᱹᱜ ᱞᱤᱧ ᱟᱸᱡᱚᱢ ᱟᱠᱟᱫ ᱟᱹᱞᱤᱧ ᱦᱚᱸ, ᱱᱚᱝᱠᱟ ᱜᱮ ᱡᱟᱣ ᱢᱟᱜᱽ ᱵᱚᱸᱜᱟ ᱱᱟᱦᱟᱜ ᱟᱹᱣᱨᱤ ᱦᱩᱭᱩᱜ ᱢᱟᱲᱟᱝ ᱨᱮᱜᱮ ᱢᱤᱫ ᱢᱟᱹᱡᱷᱤ ᱜᱚᱢᱠᱮ ᱱᱟᱦᱟᱜ ᱩᱱᱤ ᱥᱟᱜᱟᱲ ᱜᱟᱹᱰᱤ ᱠᱟᱰᱟ ᱦᱟᱱᱛᱮ ᱵᱩᱨᱩ ᱛᱮ ᱪᱟᱞᱟᱣᱮᱱ ᱛᱮ ᱚᱱᱟ ᱥᱟᱦᱟᱱ ᱠᱚ ᱟᱨᱠᱤ ᱚᱲᱟᱜ ᱨᱮᱱᱟᱜ ᱟᱡᱟᱜ ᱯᱟᱹᱲ ᱥᱮᱱᱮᱨ ᱵᱟᱛᱟ ᱠᱚ ᱡᱟᱦᱟᱱᱟᱜ ᱠᱚ ᱢᱟᱜ ᱟᱹᱜᱩ ᱠᱮᱜᱼᱟᱭ᱾ ᱚᱱᱟ ᱯᱚᱨᱮ ᱨᱩᱣᱟᱹᱲ ᱚᱠᱛᱚ ᱨᱮ ᱟᱹᱛᱩ ᱟᱹᱣᱨᱤ ᱥᱮᱴᱮᱨᱚᱜ ᱢᱟᱲᱟᱝ ᱨᱮ ᱱᱚᱝᱠᱟ ᱜᱮ ᱚᱜᱷᱚᱴᱚᱱ ᱦᱩᱭᱮᱱᱟ ᱡᱮ ᱠᱟᱰᱟ ᱛᱟᱭ ᱛᱟᱹᱨᱩᱵ ᱴᱷᱮᱱ ᱠᱤᱱ ᱡᱚᱢ ᱦᱚᱪᱚᱭᱮᱱᱟ, ᱱᱚᱝᱠᱟ ᱜᱮ ᱴᱟᱴᱠᱟ ᱢᱟᱴᱠᱟ ᱜᱮ᱾ ᱮᱱᱠᱷᱟᱱ ᱫᱚ ᱱᱟᱦᱟᱜ ᱱᱩᱠᱩ ᱪᱮᱫ ᱦᱚᱸ ᱵᱟᱠᱚ ᱴᱷᱤᱠᱟᱹ ᱫᱟᱲᱮᱭᱟᱫᱟ᱾ ᱮᱱᱠᱷᱟᱱ ᱪᱮᱫ ᱠᱚ ᱪᱮᱠᱟ ᱠᱮᱜᱼᱟ, ᱩᱱᱤ ᱢᱟᱹᱡᱷᱤ ᱦᱟᱲᱟᱢ ᱫᱚ ᱱᱟᱦᱟᱜ ᱚᱲᱟᱜ ᱟᱹᱛᱩᱭ ᱥᱮᱴᱮᱨᱮᱱ ᱛᱮ, ᱡᱟᱦᱮᱨ ᱠᱚ ᱪᱟᱞᱟᱣᱮᱱ ᱛᱮ, ᱢᱟᱨᱟᱝ ᱵᱩᱨᱩ ᱴᱷᱮᱱ ᱠᱚ ᱱᱮᱦᱚᱨᱮᱱ ᱛᱮ, ᱵᱚᱸᱜᱟ ᱠᱚᱠᱚ ᱨᱩᱢ ᱰᱟᱠᱟᱣ ᱠᱮᱫ ᱠᱚᱛᱮ, ᱞᱟᱹᱭ ᱠᱮᱜᱼᱟᱭ ᱡᱮ, "ᱢᱟᱨᱟᱝ ᱵᱩᱨᱩ, ᱡᱮ ᱵᱟᱝᱟ, ᱟᱯᱮ ᱫᱚ, ᱟᱢ ᱫᱚ ᱟᱹᱰᱤ ᱢᱟᱨᱟᱝ ᱜᱟᱹᱞᱛᱤᱢ ᱠᱟᱹᱢᱤ ᱟᱠᱟᱫᱼᱟ᱾ ᱢᱟᱜᱽ ᱟᱹᱣᱨᱤ ᱵᱚᱸᱜᱟ ᱨᱮ ᱟᱢ ᱪᱮᱫ ᱦᱤᱥᱟᱹᱵ ᱛᱮ ᱟᱢ ᱵᱩᱨᱩ ᱛᱮ ᱥᱟᱦᱟᱱ ᱪᱮ ᱡᱷᱟᱹᱱᱴᱤ ᱡᱟᱦᱟᱱᱟᱜ ᱢᱟᱢᱟᱜ ᱮᱢ ᱪᱟᱞᱟᱣ ᱞᱮᱱᱟ? ᱱᱚᱣᱟ ᱛᱮᱜᱮ ᱟᱢᱟᱜ ᱫᱚ ᱱᱚᱣᱟ ᱠᱟᱹᱭ ᱮᱢ ᱧᱟᱢ ᱟᱠᱟᱫᱼᱟ᱾" ᱟᱫᱚ ᱡᱟᱦᱟᱸ ᱩᱱᱠᱩ ᱦᱚᱸ ᱚᱱᱟ ᱟᱠᱚᱣᱟᱜ ᱵᱷᱩᱞ ᱠᱚ ᱵᱷᱟᱹᱵᱤ ᱠᱮᱜᱼᱟ, ᱦᱳᱭ, ᱵᱷᱩᱞ ᱟᱠᱟᱱᱟ ᱢᱮᱱᱛᱮ᱾ ᱟᱫᱚ ᱥᱟᱸᱜᱮ ᱥᱟᱸᱜᱮ ᱩᱱᱠᱩ ᱟᱹᱛᱩ ᱨᱮ ᱡᱚᱛᱚ ᱜᱮ ᱡᱟᱨᱣᱟᱭᱮᱱ ᱛᱮᱠᱚ, ᱨᱚᱯᱚᱲᱮᱱ ᱛᱮᱠᱚ, ᱟᱹᱛᱩ ᱢᱟᱹᱡᱷᱤ ᱢᱚᱬᱮ ᱦᱚᱲ ᱥᱟᱞᱟᱜ ᱢᱟᱜᱽ ᱵᱚᱸᱜᱟ ᱠᱚ ᱴᱷᱟᱹᱣᱠᱟᱹ ᱠᱮᱜᱼᱟ᱾ ᱢᱟᱜᱽ ᱵᱚᱸᱜᱟ ᱯᱚᱨᱮ ᱚᱱᱟ ᱠᱚ ᱴᱷᱟᱹᱣᱠᱟᱹ ᱠᱮᱫ ᱠᱷᱟᱱ, ᱚᱱᱟ ᱢᱟᱲᱟᱝ ᱨᱮᱫᱚ ᱱᱟᱦᱟᱜ ᱦᱤᱲᱤᱧ ᱧᱚᱜ ᱠᱮᱜᱼᱟ ᱞᱤᱧ, ᱱᱟᱥᱮᱱᱟᱜ ᱞᱤᱧ ᱮᱛᱚᱢ ᱦᱚᱴᱚ ᱠᱮᱫᱟ᱾ ᱚᱱᱟ ᱥᱟᱜᱟᱲ ᱡᱮᱛᱮ ᱵᱮᱲᱮ ᱱᱟᱦᱟᱜ ᱩᱱᱠᱤᱱ ᱠᱟᱰᱟ ᱫᱚ ᱛᱟᱹᱨᱩᱵ ᱠᱚ ᱟᱹᱛᱠᱤᱨ ᱠᱮᱫ ᱠᱤᱱᱟ, ᱚᱱᱟ ᱯᱚᱨᱮ ᱫᱚ ᱟᱠᱚ ᱜᱮ ᱱᱟᱦᱟᱜ ᱚᱨ ᱟᱹᱜᱩ ᱠᱮᱜᱼᱟ ᱠᱚ, ᱥᱟᱜᱟᱲ ᱫᱚ ᱟᱹᱛᱩ ᱛᱮᱠᱚ ᱚᱨ ᱟᱹᱜᱩ ᱠᱮᱜᱼᱟ, ᱟᱹᱛᱩ ᱛᱟᱞᱟ ᱟᱠᱷᱲᱟ ᱫᱷᱟᱹᱨᱤᱡ᱾ ᱚᱱᱟ ᱯᱚᱨᱮ ᱜᱮ ᱱᱟᱦᱟᱜ ᱱᱚᱣᱟ ᱢᱟᱹᱡᱷᱤ ᱵᱚᱸᱜᱟ ᱵᱩᱨᱩ ᱫᱚ ᱱᱟᱦᱟᱜ ᱠᱚ ᱠᱚᱨᱟᱣ ᱠᱮᱜᱼᱟ᱾ ᱢᱟᱨᱟᱝ ᱵᱩᱨᱩ ᱴᱷᱮᱱ ᱠᱚ ᱠᱩᱞᱤ ᱠᱮᱫᱮᱭᱟ ᱡᱮ ᱪᱮᱫ ᱮᱴᱠᱮᱴᱚᱬᱮ ᱢᱮᱱᱛᱮ ᱱᱚᱝᱠᱟ ᱦᱩᱭᱮᱱᱟ᱾ ᱟᱫᱚ ᱩᱱᱤ ᱞᱟᱹᱭᱟᱫ ᱠᱚᱣᱟᱭ ᱡᱮ ᱟᱯᱮ ᱫᱚ ᱟᱹᱰᱤ ᱢᱟᱨᱟᱝ ᱠᱟᱹᱭ ᱟᱠᱟᱫ ᱟᱢ ᱡᱮ ᱵᱟᱝ ᱵᱚᱸᱜᱟ ᱠᱟᱛᱮᱫ ᱵᱟᱝ ᱟᱯᱮ ᱜᱩᱨᱩ ᱦᱟᱨᱟ ᱛᱮ ᱥᱟᱜᱟᱲᱮᱢ ᱤᱫᱤ ᱞᱮᱫ ᱛᱮ ᱱᱚᱣᱟ ᱨᱮᱱᱟᱜ ᱠᱟᱹᱭ ᱱᱟᱦᱟᱜ ᱮᱢ ᱧᱟᱢ ᱟᱠᱟᱫᱼᱟ ᱛᱟᱵᱚᱱᱟ᱾ ᱟᱫᱚ ᱱᱚᱜᱼᱚᱭ ᱱᱚᱣᱟ ᱠᱚ ᱛᱟᱵᱚᱱ ᱢᱮᱱᱟᱜᱼᱟ ᱱᱚᱜᱼᱚᱭ ᱱᱚᱝᱠᱟ᱾ ᱟᱫᱚ ᱚᱱᱟᱛᱮ ᱱᱮᱛᱟᱨ ᱦᱚᱸ ᱟᱵᱚ ᱫᱚ ᱟᱹᱛᱩ ᱫᱤᱥᱚᱢ ᱠᱚᱨᱮ ᱢᱟᱜᱽ ᱵᱚᱸᱜᱟ ᱦᱩᱭᱮᱱ ᱠᱷᱟᱱ ᱫᱚ ᱡᱟᱦᱮᱨ ᱨᱮᱜᱮ ᱩᱱᱠᱩ ᱠᱚᱲᱟ ᱜᱤᱫᱽᱨᱟᱹ, ᱯᱮᱭᱟ ᱠᱚᱲᱟ ᱜᱤᱫᱽᱨᱟᱹ ᱠᱟᱰᱟ ᱠᱚ ᱥᱟᱡᱟᱣ ᱠᱟᱛᱮ ᱱᱟᱦᱟᱜ ᱥᱟᱹᱣᱲᱤ ᱠᱤᱪᱷᱤ ᱢᱤᱫ ᱥᱟᱵ ᱜᱟᱱ ᱟᱨ ᱚᱱᱟ ᱠᱟᱨᱜᱟᱞᱮ ᱰᱟᱹᱨ ᱠᱚ ᱱᱟᱦᱟᱜ, ᱚᱱᱟ ᱱᱟᱦᱟᱜ ᱛᱚᱞ ᱢᱮᱥᱟᱭ ᱛᱟᱠᱚ, ᱚᱱᱟ ᱫᱚ ᱚᱨ ᱟᱹᱜᱩᱭᱟᱠᱚ ᱛᱟᱵᱚᱱᱟ᱾ ᱚᱨ ᱟᱹᱜᱩᱭᱟᱠᱚ ᱚᱠᱟᱨᱮ ᱢᱟᱲᱟᱝ ᱟᱹᱛᱩ, ᱡᱚᱛᱚ ᱚᱲᱟᱜ ᱚᱲᱟᱜ ᱦᱩᱱᱟᱹᱝ ᱠᱚ ᱥᱮᱴᱮᱨᱟ ᱚᱱᱟ ᱫᱚ, ᱠᱤᱱᱛᱩ ᱟᱹᱛᱩ ᱨᱮ ᱱᱟᱭᱠᱮ ᱚᱲᱟᱜ ᱢᱟᱲᱟᱝ ᱠᱚ ᱥᱮᱴᱮᱨᱟ, ᱚᱱᱟ ᱯᱚᱨᱮ ᱛᱮᱫᱚ ᱢᱟᱹᱡᱷᱤ ᱚᱲᱟᱜ ᱠᱚ ᱥᱮᱴᱮᱨᱟ, ᱛᱟᱨᱯᱚᱨᱮ ᱡᱚᱜᱽ ᱢᱟᱹᱡᱷᱤ ᱚᱲᱟᱜ ᱠᱚ ᱥᱮᱴᱮᱨᱟ᱾ ᱟᱫᱚ ᱚᱱᱮ ᱚᱱᱠᱟ ᱱᱟᱦᱟᱜ ᱚᱱᱟ ᱠᱚ ᱛᱟᱵᱚᱱ ᱱᱚᱜᱼᱚᱭ ᱱᱚᱝᱠᱟ ᱱᱟᱦᱟᱜ ᱞᱤᱧ ᱟᱸᱡᱚᱢ ᱧᱚᱜ ᱟᱠᱟᱫᱼᱟ ᱱᱟᱥᱮ ᱱᱟᱥᱮ ᱟᱵᱚᱨᱮᱱ ᱦᱟᱯᱲᱟᱢ ᱠᱚᱴᱷᱮᱱ ᱠᱷᱚᱱ ᱜᱮ᱾ ᱟᱨ ᱟᱹᱞᱤᱧ ᱦᱚᱸ ᱱᱟᱦᱟᱜ ᱟᱨ ᱚᱱᱟ ᱡᱟᱹᱥᱛᱤ ᱢᱟ ᱵᱟᱹᱞᱤᱧ ᱵᱟᱲᱟᱭᱟ᱾ ᱟᱫᱚ ᱚᱱᱟ ᱯᱚᱨᱮ ᱱᱟᱦᱟᱜ ᱟᱨᱦᱚᱸ ᱟᱵᱚᱨᱮᱱ ᱜᱚᱢᱠᱮ ᱠᱚ ᱢᱮᱱᱟᱜ ᱠᱚᱣᱟ, ᱡᱚᱛᱚ ᱜᱮ ᱱᱟᱦᱟᱜ ᱱᱩᱠᱩ ᱡᱚᱛᱚ ᱠᱚ ᱞᱟᱹᱭ ᱥᱟᱰᱮ ᱟᱵᱚᱱᱟ, ᱡᱟᱦᱟᱸᱭ ᱜᱮ ᱡᱟᱦᱟᱸ ᱞᱮᱠᱟ ᱵᱚᱱ ᱟᱸᱡᱚᱢ ᱟᱠᱟᱫᱼᱟ ᱱᱟᱦᱟᱜ, ᱡᱚᱛᱚ ᱠᱚ ᱞᱟᱹᱭ ᱥᱟᱰᱮ ᱟᱵᱚᱱᱟ᱾ ᱟᱫᱚ ᱢᱟ ᱟᱹᱞᱤᱧ ᱤᱱᱠᱟᱹ ᱜᱮ ᱨᱚᱲ ᱠᱟᱛᱮ ᱟᱹᱞᱤᱧ ᱢᱩᱪᱟᱹᱫᱮᱜᱼᱟ ᱞᱤᱧ ᱱᱟᱦᱟᱜ᱾ ᱥᱮᱴᱮᱨ ᱟᱠᱟᱱ ᱵᱚᱭᱦᱟ ᱢᱤᱥᱤ ᱠᱚ ᱟᱨ ᱩᱥᱩᱞ ᱢᱟᱹᱪᱤ ᱨᱮ ᱫᱩᱲᱩᱵ ᱟᱠᱟᱱ ᱥᱟᱱᱟᱢ ᱜᱚᱢᱠᱮ ᱠᱚ, ᱟᱹᱞᱤᱧᱟᱜ ᱥᱟᱹᱜᱩᱱ ᱢᱟᱜᱽ ᱵᱚᱸᱜᱟ ᱱᱟᱣᱟ ᱥᱮᱨᱢᱟ ᱡᱚᱦᱟᱨ᱾ ᱛᱚᱵᱮ ᱟᱵᱚ 12 ᱢᱟᱥ ᱵᱷᱤᱛᱨᱤ ᱠᱷᱚᱱᱟᱜ ᱱᱚᱝᱠᱟᱱ ᱵᱚᱸᱜᱟ ᱜᱮ ᱛᱟᱵᱚᱱ ᱢᱮᱱᱟᱜᱼᱟ, ᱮᱦᱚᱵ ᱥᱮᱨᱢᱟ ᱢᱟᱜᱽ ᱵᱚᱸᱜᱟ᱾ ᱚᱱᱟ ᱫᱚ ᱯᱩᱥ ᱵᱚᱸᱜᱟ, ᱡᱟᱦᱟᱸ ᱪᱮ ᱡᱚᱢ ᱢᱩᱪᱟᱹᱫ ᱥᱮᱨᱢᱟ ᱠᱚ ᱢᱮᱱᱟ, ᱚᱱᱟ ᱛᱟᱭᱚᱢ ᱦᱤᱡᱩᱜ ᱠᱟᱱᱟ ᱢᱟᱜᱽ ᱵᱚᱸᱜᱟ᱾ ᱛᱚᱵᱮ ᱢᱟᱜᱽ ᱵᱚᱸᱜᱟ ᱫᱚ ᱚᱠᱟ ᱠᱷᱚᱱ ᱦᱮᱡ ᱮᱱᱟ, ᱪᱮᱫ ᱞᱮᱠᱟᱛᱮ ᱦᱤᱡᱩᱜ ᱠᱟᱱᱟ ᱢᱟᱜᱽ ᱵᱚᱸᱜᱟ? ᱟᱹᱞᱤᱧ ᱫᱚ ᱦᱟᱸᱜ ᱱᱚᱣᱟ ᱫᱚ ᱟᱹᱞᱤᱧᱟᱜ ᱩᱭᱦᱟᱹᱨ ᱫᱚ ᱵᱟᱝ ᱠᱟᱱᱟ, ᱦᱟᱲᱟᱢ ᱦᱚᱲ ᱠᱚᱴᱷᱮᱱ ᱠᱷᱚᱱᱟᱜ ᱟᱸᱡᱚᱢ ᱠᱟᱛᱮ ᱜᱮ ᱱᱟᱦᱟᱜ ᱱᱚᱣᱟ ᱫᱚᱞᱤᱧ ᱞᱟᱹᱭᱮᱜᱼᱟ᱾ ᱯᱟᱹᱦᱤᱞ ᱥᱮᱫᱟᱭ ᱦᱚᱲ ᱦᱟᱯᱲᱟᱢ ᱠᱚ ᱵᱤᱨ ᱵᱩᱨᱩ ᱠᱚ ᱪᱟᱞᱟᱜᱼᱟ, ᱫᱟᱨᱮ ᱠᱚ ᱢᱟᱜ ᱟᱹᱜᱩᱭᱟ᱾ ᱟᱫᱚ ᱤᱱᱟᱹ ᱵᱤᱨ ᱵᱩᱨᱩ ᱨᱮ ᱫᱟᱨᱮ ᱠᱚ ᱢᱟᱜᱮᱫ ᱥᱚᱢᱚᱭ ᱨᱮ ᱩᱱᱠᱩ ᱠᱚ ᱢᱟᱜ ᱵᱟᱲᱟ ᱦᱩᱭ ᱟᱠᱟᱫ ᱠᱚ, ᱟᱨ ᱵᱷᱟᱹᱨᱤ ᱵᱟᱲᱟ ᱦᱩᱭ ᱴᱷᱤᱠ ᱟᱠᱟᱫ ᱠᱚ, ᱡᱚᱛᱚᱣᱟᱜ ᱫᱟᱨᱮ ᱥᱟᱹᱣᱲᱤ ᱮᱢᱟᱱ ᱡᱚᱛᱚᱣᱟᱜ ᱜᱮ᱾ ᱤᱱᱟᱹ ᱥᱚᱢᱚᱭ ᱨᱮ ᱡᱟᱦᱟᱸ ᱜᱮ ᱡᱚᱲᱟᱣ ᱰᱟᱹᱝᱨᱤ ᱠᱟᱰᱟ ᱠᱚ ᱪᱷᱟᱱ ᱮᱱᱟ, ᱮᱱᱠᱷᱟᱱ ᱪᱮᱫ ᱞᱮᱠᱟ ᱛᱮᱵᱚᱱ ᱤᱫᱤᱭᱟ? ᱟᱹᱰᱤ ᱫᱟᱢᱟᱱ ᱠᱟᱛᱷᱟ ᱠᱤᱱ ᱟᱸᱡᱚᱢᱟᱫ ᱵᱚᱱᱟ᱾ ᱱᱤᱛᱚᱜ ᱫᱚ ᱵᱟᱵᱟ ᱛᱟᱹᱠᱤᱱ ᱞᱤᱧ ᱱᱮᱦᱚᱨ ᱠᱤᱱᱟ, ᱟᱹᱠᱤᱱ ᱟᱵᱚ ᱱᱚᱣᱟ ᱢᱟᱜᱽ ᱵᱚᱸᱜᱟ ᱤᱫᱤ ᱠᱟᱛᱮ ᱠᱟᱹᱴᱤᱡ ᱯᱚᱫᱮ ᱚᱫᱮ ᱠᱟᱛᱷᱟ ᱠᱤᱱ ᱞᱟᱹᱭ ᱟᱸᱡᱚᱢᱟᱢᱟ᱾ ᱦᱮᱞᱳ᱾ ᱛᱮᱦᱮᱧ ᱱᱚᱣᱟ ᱢᱟᱞᱵᱟᱹᱴᱤ ᱨᱮ ᱫᱩᱲᱩᱵ ᱟᱠᱟᱱ ᱤᱧ ᱨᱮᱱ ᱦᱚᱯᱚᱱ ᱠᱚ, ᱠᱤᱢᱤᱱ ᱠᱚ, ᱤᱧ ᱨᱮᱱ ᱦᱚᱯᱚᱱ ᱮᱨᱟ ᱠᱚ, ᱡᱟᱶᱟᱭ ᱜᱚᱢᱠᱮ ᱠᱚ ᱡᱟᱦᱟᱸ ᱢᱮᱱᱟᱜ ᱠᱚᱣᱟ, ᱤᱧ ᱫᱚ ᱵᱟᱵᱟ ᱠᱟᱹᱱᱟᱹᱧ᱾ ᱩᱱᱠᱩ ᱫᱚ ᱡᱚᱛᱚ ᱜᱮ ᱦᱚᱯᱚᱱ ᱛᱤᱧ, ᱡᱚᱛᱚ ᱜᱮ ᱠᱤᱢᱤᱱ ᱛᱤᱧ᱾ ᱦᱮᱸ, ᱱᱩᱠᱩ ᱫᱚ᱾ ᱢᱟᱜᱽ ᱵᱚᱸᱜᱟ ᱵᱤᱥᱚᱭ ᱛᱮ ᱛᱚᱵᱮ ᱞᱤᱧ ᱞᱟᱹᱭ ᱧᱚᱜᱟ ᱠᱟᱹᱴᱤᱡ ᱪᱩᱞᱩᱝ, ᱢᱤᱫ ᱵᱟᱨ ᱯᱚᱫ ᱨᱮᱦᱚᱸ᱾ ᱟᱨ ᱵᱟᱹᱞᱤᱧ ᱞᱟᱹᱭ ᱞᱮᱠᱷᱟᱱ ᱵᱟᱝ ᱜᱟᱱᱚᱜᱼᱟ ᱦᱟᱸᱜ᱾ ᱢᱟᱜᱽ ᱫᱚᱵᱚᱱ ᱵᱚᱸᱜᱟᱭᱟ ᱪᱮᱫᱟᱜ? ᱯᱳᱭᱞᱳ ᱥᱮᱨᱢᱟ ᱵᱚᱞᱚ ᱞᱮᱱᱠᱷᱟᱱ ᱫᱚ ᱥᱟᱠᱨᱟᱛ ᱯᱚᱨᱮ ᱵᱤᱨ ᱯᱟᱠᱟᱲ ᱵᱟᱵᱚᱱ ᱫᱟᱬᱟᱱᱟ, ᱵᱤᱨ ᱯᱟᱠᱟᱲ ᱵᱟᱵᱚᱱ ᱢᱟᱜ ᱫᱟᱲᱮᱭᱟᱜᱼᱟ ᱪᱮᱫ ᱦᱚᱸ᱾ ᱡᱩᱫᱤ ᱵᱚᱱ ᱢᱟᱜᱟ, ᱮᱱᱠᱷᱟᱱ ᱫᱚ ᱵᱤᱯᱚᱫ ᱧᱟᱢᱚᱜᱼᱟ, ᱠᱩᱲᱤ ᱮᱢᱟᱱ ᱛᱮ ᱨᱩᱣᱟᱹ ᱦᱟᱹᱥᱩ ᱦᱚᱸ ᱧᱟᱢᱚᱜᱼᱟ᱾ ᱵᱩᱨᱩ ᱨᱮᱵᱚᱱ ᱫᱟᱬᱟᱱᱟ ᱞᱮᱠᱷᱟᱱ ᱫᱚ ᱜᱷᱤᱨᱱᱤ ᱠᱚ ᱫᱟᱹᱲ ᱨᱮᱦᱚᱸ ᱚᱱᱟ ᱛᱮᱦᱚᱸ ᱵᱚᱛᱚᱨᱚᱜᱼᱟ᱾ ᱟᱨ ᱪᱮᱫ ᱠᱚᱪᱚ ᱥᱟᱰᱮᱭᱟ ᱟᱹᱰᱤᱜᱟᱱ ᱵᱩᱨᱩ ᱫᱚ, ᱵᱤᱨ ᱵᱩᱨᱩ ᱫᱚ᱾ ᱟᱨ ᱟᱞᱮ ᱚᱱᱛᱮ ᱨᱮ ᱚᱱᱠᱟᱜᱮ ᱥᱟᱠᱨᱟᱛ ᱯᱚᱨᱮ ᱪᱟᱞᱟᱣᱮᱱᱟ ᱢᱟᱜᱽ ᱟᱹᱣᱨᱤ ᱵᱚᱸᱜᱟᱜ ᱨᱮ ᱢᱤᱫᱴᱮᱱ ᱠᱚᱲᱟ ᱦᱟᱣ ᱠᱚᱴᱟ, ᱦᱟᱣ ᱠᱚᱴᱟ᱾ ᱦᱟᱣ ᱫᱚ ᱰᱟᱹᱨ ᱫᱚᱭ ᱢᱟᱜ ᱛᱚᱯᱟᱜ ᱠᱮᱜᱼᱟ, ᱦᱟᱣ ᱫᱚ ᱪᱚᱴ ᱨᱮᱠᱚ ᱛᱟᱦᱮᱸᱭᱮᱱᱟ, ᱦᱚᱲ ᱫᱚᱭ ᱧᱩᱨ ᱮᱱᱟ, ᱜᱚᱡ ᱩᱛᱟᱹᱨ ᱮᱱᱟ᱾ ᱚᱱᱟ ᱫᱚ ᱟᱹᱞᱤᱧᱟᱜ ᱟᱸᱡᱚᱢ ᱠᱟᱱᱟ᱾ ᱚᱱᱟ ᱠᱷᱟᱹᱛᱤᱨ ᱛᱮ ᱫᱟᱨᱮ ᱫᱷᱤᱨᱤ, ᱫᱟᱨᱮ ᱫᱚ ᱵᱟᱵᱚᱱ ᱢᱟᱜᱟ ᱟᱵᱚ ᱫᱚ᱾ ᱢᱟᱜ ᱟᱹᱣᱨᱤ ᱵᱚᱱ ᱵᱚᱸᱜᱟᱭ ᱵᱷᱳᱨ ᱫᱚ᱾ ᱟᱨ ᱛᱟᱹᱨᱩᱵ ᱠᱚ ᱮᱢᱟᱱ ᱠᱚ, ᱪᱮᱴᱨᱟ ᱠᱚ ᱮᱢᱟᱱ ᱠᱚ ᱥᱮᱸᱫᱽᱨᱟ ᱠᱟᱨᱠᱟ ᱪᱟᱞᱟᱜᱼᱟ ᱜᱚᱴᱟ ᱜᱮ᱾ ᱟᱫᱚ ᱟᱹᱰᱤᱜᱟᱱ ᱵᱷᱚᱭ ᱵᱩᱡᱷᱟᱹᱜᱼᱟ, ᱵᱟᱢ ᱪᱟᱞᱟᱣ ᱫᱟᱲᱮᱭᱟᱜᱼᱟ᱾ ᱵᱚᱸᱜᱟ ᱠᱟᱛᱮ ᱪᱟᱞᱟᱣ ᱞᱮᱱᱠᱷᱟᱱ ᱟᱹᱰᱤ ᱨᱟᱯᱷᱟ ᱪᱟᱞᱟᱜᱼᱟ᱾ ᱚᱱᱟᱛᱮ ᱢᱟᱜᱽ ᱨᱮᱵᱚᱱ ᱵᱚᱸᱜᱟᱭᱟ᱾ ᱚᱱᱟ ᱛᱮᱜᱮ ᱚᱱᱟ ᱨᱮᱠᱚ ᱵᱟᱠᱷᱮᱬ ᱫᱚᱦᱚ ᱟᱠᱟᱫ᱾ ᱱᱤᱛ ᱠᱚᱨᱮᱱᱟᱜ ᱠᱟᱛᱷᱟ ᱫᱚ ᱵᱟᱝ ᱠᱟᱱᱟ, ᱮᱱᱟᱝ ᱨᱮ ᱥᱤᱧ ᱵᱩᱨᱩ ᱢᱚᱬᱮ ᱟᱹᱜᱤᱞ ᱦᱟᱯᱲᱟᱢ ᱠᱚ, ᱩᱱᱠᱩ ᱜᱮᱠᱚ ᱯᱚᱫ ᱞᱮᱫ, ᱯᱟᱭᱸᱰᱟ ᱞᱮᱫ, ᱩᱱᱠᱩ ᱜᱮᱠᱚ ᱞᱟᱜ ᱞᱮᱫ, ᱪᱟᱞ ᱞᱮᱫᱼᱟ᱾ ᱩᱱᱠᱩᱣᱟᱜ ᱦᱚᱨ ᱰᱟᱦᱟᱨ ᱛᱮᱜᱮ ᱦᱤᱡᱩᱜ ᱵᱚᱱ ᱦᱤᱡᱩᱜ ᱠᱟᱱᱟ, ᱥᱮᱱᱚᱜ ᱦᱚᱸᱵᱚᱱ ᱥᱮᱱᱚᱜ ᱠᱟᱱᱟ᱾ ᱮᱛᱚᱢ ᱛᱮ ᱫᱷᱩᱵᱽᱞᱟᱹ ᱜᱷᱟᱥ, ᱠᱚᱧᱮ ᱛᱮ ᱯᱟᱴᱟ ᱜᱷᱟᱥ, ᱯᱟᱴᱟ ᱜᱷᱟᱥ ᱞᱮᱵᱮᱫ ᱜᱚᱡᱮᱱ, ᱫᱷᱩᱵᱽᱞᱟᱹ ᱜᱷᱟᱥ ᱞᱮᱵᱮᱫ ᱪᱟᱴᱚᱜ᱾ ᱢᱤᱫ ᱴᱷᱤᱭᱟᱹ ᱥᱩᱛᱟᱹᱢ ᱛᱮ ᱱᱟᱦᱮᱞ ᱜᱟᱸᱰ ᱠᱮᱫ, ᱠᱟᱛᱷᱟ ᱨᱮᱵᱚᱱ ᱟᱠᱟ ᱫᱚᱦᱚ ᱟᱠᱟᱫ, ᱱᱟᱦᱮᱞ ᱜᱟᱸᱰ ᱠᱮᱫ ᱫᱚᱱ ᱯᱟᱨᱚᱢ ᱠᱚ ᱢᱟᱜᱟ, ᱠᱟᱛᱷᱟ ᱜᱟᱸᱰ ᱠᱮᱫ ᱚᱦᱚ ᱵᱚᱱ ᱫᱚᱱ ᱯᱟᱨᱚᱢ ᱠᱮᱭᱟ᱾ ᱱᱤᱛᱚᱜ ᱫᱚ ᱱᱚᱜᱼᱚ ᱱᱟ ᱠᱚ ᱵᱟᱠᱷᱮᱬ ᱫᱚ ᱡᱮᱢᱚᱱ ᱢᱩᱪᱟᱹᱫ ᱤᱫᱤᱜ ᱠᱟᱱᱟ᱾ ᱪᱮᱫᱟᱜ? ᱱᱚᱣᱟ ᱠᱚᱫᱚ ᱵᱟᱠᱚ ᱫᱚᱦᱚ ᱞᱮᱫᱟ, ᱵᱟᱠᱚ ᱫᱚᱦᱚ ᱟᱠᱟᱫᱟ᱾ ᱟᱞᱮ ᱚᱱᱟ ᱠᱚᱨᱮ ᱦᱚᱸ ᱵᱟᱹᱪᱩᱜ ᱟᱹᱱᱤᱡ ᱢᱮᱱᱛᱮ᱾ ᱠᱷᱩᱵ ᱡᱳᱨ ᱥᱚᱨᱮ ᱵᱟᱨᱭᱟ ᱯᱮᱭᱟ ᱠᱚᱲᱟ ᱚᱱᱠᱟ ᱠᱚ ᱵᱟᱰᱟᱭᱟ, ᱱᱚᱝᱠᱟ ᱤᱧ ᱞᱮᱠᱟ ᱱᱚᱝᱠᱟᱱ ᱵᱟᱠᱷᱮᱬ ᱫᱚ᱾ ᱱᱚᱣᱟ ᱦᱚᱸ ᱟᱹᱰᱤᱜᱟᱱ ᱵᱟᱠᱷᱮᱬ ᱢᱮᱱᱟᱜᱼᱟ, ᱛᱚ ᱱᱤᱭᱟᱹ ᱥᱩᱢᱩᱝ ᱫᱚ ᱵᱟᱝ᱾ ᱟᱫᱚ ᱱᱚᱣᱟ ᱠᱚᱫᱚ ᱦᱟᱸᱜ ᱱᱤᱛᱚᱜ ᱫᱚ ᱢᱩᱪᱟᱹᱫᱚᱜ ᱠᱟᱱᱟ ᱡᱚᱛᱚᱣᱟᱜ ᱜᱮ᱾ ᱦᱟᱱᱟ ᱦᱚᱸ ᱵᱟᱹᱱᱩᱜ ᱟᱹᱱᱤᱡ᱾ ᱟᱨ ᱪᱤᱠᱟᱹᱭᱮᱱᱟ, ᱱᱮᱛᱟᱨ ᱢᱟ ᱜᱤᱫᱽᱨᱟᱹ ᱢᱟ ᱠᱟᱹᱴᱤᱡ ᱠᱟᱹᱴᱤᱡ ᱠᱷᱚᱱᱟᱜ ᱜᱮ ᱥᱠᱩᱞ ᱠᱚ ᱵᱷᱮᱡᱟᱭᱮᱫ ᱠᱚᱣᱟ, ᱵᱷᱮᱡᱟᱭᱮᱫ ᱠᱚᱣᱟ ᱠᱚ, ᱟᱫᱚ ᱩᱱᱠᱩ ᱫᱚ ᱵᱟᱠᱚ ᱪᱮᱫ ᱫᱟᱲᱮᱭᱟᱜ ᱠᱟᱱᱟ ᱱᱚᱣᱟ ᱠᱚ ᱠᱟᱛᱷᱟ ᱫᱚ᱾ ᱛᱤᱱᱟᱹᱜ ᱜᱟᱱ ᱠᱚ ᱫᱚᱦᱚᱭᱮᱫᱼᱟ, ᱛᱤᱱᱟᱹᱜ ᱜᱟᱱ ᱵᱟᱠᱚ ᱫᱚᱦᱚᱭᱮᱫᱼᱟ, ᱡᱚᱛᱚ ᱵᱟᱠᱚ ᱫᱚᱦᱚᱭᱮᱫᱼᱟ᱾ ᱟᱨ ᱵᱤᱞᱟᱹᱛ ᱦᱚᱲ ᱫᱚᱠᱚ ᱵᱚᱸᱜᱟᱭᱟ ᱪᱮᱫᱟᱜ? ᱩᱱᱠᱩ ᱦᱚᱸ ᱱᱚᱣᱟ ᱛᱩᱭᱩ ᱠᱚ, ᱨᱩᱸᱰᱟᱹ ᱠᱚ, ᱱᱩᱠᱩ ᱛᱩᱭᱩ ᱠᱚ, ᱨᱩᱸᱰᱟᱹ ᱠᱚ ᱟᱞᱚ ᱠᱚ ᱟᱹᱛᱩ ᱞᱟᱹᱜᱤᱫ ᱠᱚ ᱵᱚᱸᱜᱟᱭᱟ ᱩᱱᱠᱩ ᱦᱚᱸ᱾ ᱟᱨ ᱵᱟᱦᱨᱮ ᱨᱮᱭᱟᱜ ᱫᱟᱨᱮ ᱫᱚ, ᱱᱚᱣᱟ ᱢᱟᱛᱠᱚᱢ ᱫᱟᱨᱮ ᱠᱚ, ᱥᱟᱨᱡᱚᱢ ᱫᱟᱨᱮ ᱠᱚᱫᱚ ᱵᱟᱠᱚ ᱢᱟᱜᱟ᱾ ᱠᱤᱱᱛᱩ ᱚᱲᱟᱜ ᱵᱷᱤᱛᱨᱤ ᱨᱮ ᱚᱠᱟ ᱚᱠᱟ ᱨᱚᱦᱚᱭ ᱠᱟᱜᱼᱟᱢ ᱵᱟᱲᱜᱮ ᱨᱮ, ᱩᱞ ᱠᱚ, ᱠᱟᱱᱴᱷᱟᱲ ᱠᱚ, ᱚᱱᱟ ᱠᱚᱫᱚ ᱢᱟᱜᱽ ᱜᱮᱭᱟ᱾ ᱦᱚᱭᱟᱜ ᱫᱚ᱾ ᱟᱨ ᱫᱟᱨᱮ ᱨᱮᱭᱟᱜ ᱫᱚ ᱵᱟᱢ ᱢᱟᱜ ᱫᱟᱲᱮᱭᱟᱜᱼᱟ, ᱵᱟᱦᱨᱮ ᱨᱮᱭᱟᱜ ᱫᱚ᱾ ᱟᱢᱟᱜ ᱵᱟᱹᱫᱽ ᱠᱚᱨᱮᱱᱟᱜ ᱮᱢ ᱢᱟᱜ ᱞᱮᱠᱷᱟᱱ ᱫᱚ ᱵᱤᱯᱚᱫ ᱮᱢ ᱧᱟᱢ ᱫᱟᱲᱮᱭᱟᱜᱼᱟ᱾ ᱢᱮᱱᱛᱮ ᱤᱧᱟᱹᱜ ᱵᱟᱹᱫᱽ ᱨᱮᱭᱟᱜ ᱠᱟᱱᱟ, ᱱᱚᱣᱟ ᱫᱚ, ᱚᱱᱟ ᱠᱟᱛᱷᱟ ᱫᱚ ᱵᱟᱭ ᱦᱩᱭᱩᱜᱼᱟ᱾ ᱚᱱᱟ ᱫᱚ ᱵᱤᱯᱚᱫ ᱧᱟᱢᱚᱜᱼᱟ ᱜᱮᱭᱟ, ᱡᱟᱦᱟᱱᱟᱜ ᱠᱚᱜᱮ᱾ ᱚᱱᱟ ᱠᱷᱟᱹᱛᱤᱨ ᱛᱮ ᱢᱟᱜᱽ ᱫᱚᱠᱚ ᱵᱚᱸᱜᱟᱭᱟ᱾ ᱟᱫᱚ ᱚᱱᱮᱧ ᱵᱟᱠᱷᱮᱬ ᱠᱮᱫ ᱞᱮᱠᱟ ᱜᱮ, ᱟᱫᱚ ᱱᱤᱛᱚᱜ ᱫᱚ ᱚᱱᱟ ᱠᱚ ᱵᱟᱠᱷᱮᱬ ᱠᱚᱫᱚ ᱢᱩᱪᱟᱹᱫᱚᱜ ᱠᱟᱱᱟ᱾ ᱵᱚᱞᱮ ᱚᱠᱟ ᱨᱮᱦᱚᱸ ᱵᱟᱝ ᱠᱚ ᱵᱟᱠᱷᱮᱬᱮᱜᱼᱟ ᱚᱱᱠᱟ ᱫᱚ, ᱠᱷᱟᱹᱞᱤ ᱠᱚ ᱵᱟᱠᱷᱮᱬᱮᱫ ᱜᱮᱭᱟ ᱟᱫᱷᱟ ᱜᱮ᱾ ᱡᱮ ᱢᱤᱫ ᱵᱟᱨ ᱠᱚ, ᱦᱚᱸ, ᱪᱮᱫᱟᱜ ᱵᱚᱱ ᱢᱟᱜᱽ ᱵᱚᱱ ᱵᱚᱸᱜᱟ ᱠᱮᱜᱼᱟ, ᱪᱮᱫ ᱪᱟᱞᱟᱜᱼᱟ? ᱚᱱᱮ ᱚᱱᱠᱟᱭᱮᱫᱼᱟ ᱠᱚ ᱱᱤᱛᱚᱜ ᱫᱚ᱾ ᱟᱨ ᱪᱮᱫ ᱤᱧ ᱞᱟᱹᱭᱟ ᱫᱟᱫᱟ, ᱪᱟᱢ ᱞᱟᱹᱭ ᱢᱟ ᱤᱱᱟᱹ ᱜᱮᱭᱟ᱾ ᱵᱟᱠᱷᱮᱬ ᱦᱚᱸᱞᱤᱧ ᱵᱟᱠᱷᱮᱬᱟᱫ ᱯᱮ, ᱱᱚᱝᱠᱟ ᱠᱚ ᱵᱟᱠᱷᱮᱬᱟ ᱦᱩᱱᱟᱹᱝ᱾ ᱟᱨᱦᱚᱸ ᱟᱹᱰᱤ ᱡᱷᱟᱹᱞ ᱢᱮᱱᱟᱜᱼᱟ ᱵᱟᱠᱷᱮᱬ ᱢᱟ, ᱚᱱᱟ ᱵᱟᱠᱷᱮᱬ ᱢᱟ, ᱚᱱᱟ ᱵᱟᱠᱷᱮᱬ ᱞᱟᱹᱜᱤᱫ ᱛᱮᱢᱟ ᱥᱚᱢᱚᱭ ᱯᱨᱚᱪᱩᱨ ᱤᱧ ᱵᱩᱡᱷᱟᱹᱣᱟ᱾ ᱟᱫᱚ ᱚᱱᱠᱟ ᱜᱮ ᱵᱟᱠᱚ ᱪᱮᱫ ᱫᱚᱦᱚᱭᱮᱫᱼᱟ ᱦᱚᱲ᱾ ᱟᱯᱮ ᱦᱚᱸ ᱯᱨᱟᱭ ᱵᱟᱯᱮ ᱵᱟᱲᱟᱭᱟ, ᱟᱯᱮ ᱜᱤᱫᱽᱨᱟᱹ ᱠᱚ ᱢᱮᱱᱟᱜ ᱯᱮ ᱫᱚ ᱱᱚᱰᱮ᱾ ᱦᱮᱸ? ᱚᱱᱟ ᱠᱚ ᱵᱟᱠᱷᱮᱬ ᱠᱚᱯᱮ ᱟᱸᱡᱚᱢ ᱟᱠᱟᱫᱼᱟ? ᱵᱟᱯᱮ ᱟᱸᱡᱚᱢ ᱟᱠᱟᱫᱼᱟ᱾ ᱟᱞᱮ ᱚᱱᱟ ᱠᱚᱨᱮᱱ ᱦᱚᱲ ᱛᱚ ᱵᱟᱠᱚ ᱵᱟᱲᱟᱭᱟ ᱱᱚᱣᱟ ᱵᱟᱠᱷᱮᱬ, ᱱᱚᱝᱠᱟ ᱵᱟᱠᱷᱮᱬ᱾ ᱢᱮᱱᱟ ᱠᱚ ᱪᱮᱫ ᱞᱮᱠᱟᱨᱮ ᱱᱚᱝᱠᱟ ᱵᱟᱠᱷᱮᱬ ᱠᱚ ᱪᱮᱫ ᱫᱚᱦᱚ ᱟᱠᱟᱫᱼᱟ᱾ ᱟᱫᱚ ᱱᱚᱣᱟ ᱠᱚᱫᱚᱧ ᱵᱟᱲᱟᱭ ᱜᱮᱭᱟ ᱡᱚᱛᱚᱣᱟᱜ᱾ ᱵᱟᱦᱟ ᱵᱚᱸᱜᱟ, ᱵᱟᱦᱟ ᱵᱚᱸᱜᱟ ᱵᱤᱥᱚᱭ ᱦᱚᱸ ᱚᱱᱟ ᱠᱤᱪᱷᱩ ᱠᱤᱪᱷᱩ ᱞᱤᱧ ᱵᱟᱲᱟᱭ ᱧᱚᱜ ᱜᱮᱭᱟ ᱱᱟᱥᱮ ᱱᱟᱥᱮ᱾ ᱟᱹᱞᱤᱧ ᱫᱚ ᱟᱹᱞᱤᱧ ᱫᱚᱦᱚ ᱟᱠᱟᱫ ᱜᱮᱭᱟ᱾ ᱪᱤᱠᱟᱹ ᱛᱮᱞᱤᱧ ᱫᱚᱦᱚ ᱟᱠᱟᱫᱼᱟ? ᱢᱟᱲᱟᱝ ᱢᱟ ᱟᱞᱮ ᱢᱟ ᱴᱚᱞᱟ ᱨᱮ ᱢᱟᱹᱡᱷᱤ ᱦᱟᱲᱟᱢ ᱢᱟ ᱤᱧᱤᱧ ᱛᱟᱦᱮᱸ ᱞᱮᱱᱟ᱾ ᱢᱟᱹᱡᱷᱤ ᱦᱟᱲᱟᱢ ᱢᱟ ᱵᱟᱹᱱᱩᱜ, ᱵᱟᱭ ᱛᱟᱦᱮᱸ ᱠᱟᱱᱟ, ᱚᱱᱟ ᱵᱚᱸᱜᱟ ᱛᱟᱞᱟ ᱞᱮᱱᱟ᱾ ᱟᱫᱚ ᱟᱹᱞᱤᱧ ᱫᱚ ᱩᱱ ᱡᱚᱠᱷᱟᱜ ᱫᱚ ᱢᱤᱫᱴᱮᱱ ᱧᱩᱛᱩᱢᱟᱱ ᱞᱤᱧ ᱛᱟᱦᱮᱸ ᱠᱟᱱ ᱛᱚ ᱯᱟᱨᱟᱱᱤᱠ ᱞᱮᱠᱟᱛᱮ, ᱟᱫᱚ ᱟᱹᱞᱤᱧ ᱜᱮ ᱢᱟᱹᱡᱷᱤ ᱦᱟᱲᱟᱢ ᱞᱮᱠᱟᱛᱮ ᱞᱤᱧ ᱛᱟᱦᱮᱸ ᱞᱮᱱᱟ᱾ ᱚᱱᱟᱛᱮ ᱩᱱᱠᱩ ᱡᱟᱦᱮᱨ ᱨᱮᱱ ᱵᱚᱸᱜᱟ ᱵᱩᱨᱩ ᱠᱚᱫᱚ ᱟᱹᱞᱤᱧ ᱫᱚ ᱦᱟᱸᱜ ᱡᱚᱛᱚ ᱜᱮᱞᱤᱧ ᱵᱟᱲᱟᱭ ᱟᱠᱟᱫ ᱠᱚᱣᱟ᱾ ᱟᱨ ᱵᱟᱠᱷᱟᱱ ᱫᱚ ᱦᱟᱸᱜ ᱠᱩᱞᱤ ᱠᱚᱯᱮ, ᱡᱟᱦᱮᱨ ᱵᱚᱸᱜᱟ ᱫᱚ ᱟᱫᱷᱟ ᱦᱚᱲ ᱫᱚ ᱵᱟᱠᱚ ᱵᱟᱲᱟᱭᱟ, ᱠᱷᱟᱹᱞᱤ ᱩᱥᱩᱢᱟᱹᱱᱤ ᱛᱮᱜᱮ ᱠᱚ ᱵᱚᱸᱜᱟᱭᱟ ᱱᱚᱣᱟ ᱠᱚᱫᱚ᱾ ᱱᱤᱛᱚᱜ ᱜᱮ ᱠᱟᱹᱴᱤᱡ ᱞᱤᱧ ᱫᱩᱨᱵᱚᱞ ᱮᱱᱟ, ᱵᱟᱠᱷᱟᱱ ᱫᱚ ᱮᱱᱟᱝ ᱫᱟᱲᱮ ᱞᱤᱧ ᱛᱟᱦᱮᱸ ᱠᱟᱱᱟ, ᱛᱟᱜᱽᱲᱟ ᱞᱤᱧ ᱛᱟᱦᱮᱸ ᱠᱟᱱᱟ᱾ ᱵᱤᱨ ᱯᱟᱠᱟᱲ ᱞᱤᱧ ᱫᱟᱬᱟᱱᱟ, ᱟᱹᱞᱤᱧ ᱫᱚ ᱪᱤᱞᱤ ᱦᱚᱸ ᱵᱟᱹᱞᱤᱧ ᱧᱟᱢ ᱠᱚᱣᱟ ᱟᱹᱞᱤᱧ ᱥᱟᱞᱟᱜ ᱫᱚ᱾ ᱢᱤᱫᱴᱮᱱ ᱠᱚᱲᱟ ᱱᱤᱛ ᱨᱮᱦᱚᱸᱭ ᱢᱮᱱ ᱜᱮᱭᱟ, ᱱᱩᱭ ᱥᱟᱞᱟᱜ ᱡᱩᱫᱤ ᱟᱹᱞᱤᱧ ᱞᱤᱧ ᱪᱟᱞᱟᱜᱼᱟ, ᱢᱮᱱᱟ, ᱤᱧ ᱦᱚᱧ ᱫᱩᱨᱵᱚᱞ ᱮᱱᱟ, ᱟᱡ ᱦᱚᱸᱭ ᱫᱩᱨᱵᱚᱞ ᱮᱱᱟ᱾ ᱢᱤᱫᱴᱮᱱ ᱡᱩᱫᱤ ᱞᱤᱧ ᱫᱟᱬᱟᱱᱟ, ᱮᱱᱠᱷᱟᱱ ᱫᱚ ᱪᱤᱞᱤ ᱦᱚᱸ ᱟᱹᱞᱤᱧ ᱫᱚ ᱵᱟᱹᱞᱤᱧ ᱧᱟᱢ ᱠᱚᱣᱟ᱾ ᱡᱟᱦᱟᱸ ᱛᱤᱱ ᱥᱟᱺᱜᱤᱧ ᱜᱤᱧ ᱪᱟᱞᱟᱜᱼᱟ, ᱚᱱᱠᱟᱱ ᱦᱚᱲ ᱠᱟᱱᱟᱭ᱾ ᱚᱱᱠᱟᱜᱮ ᱢᱟᱜᱽ ᱫᱚ ᱚᱱᱟ ᱠᱷᱟᱹᱛᱤᱨ ᱠᱚ ᱵᱚᱸᱜᱟᱭᱟ, ᱚᱱᱠᱟᱱᱟᱜ ᱵᱚᱸᱜᱟ ᱨᱮᱭᱟᱜ ᱪᱮᱫ ᱦᱚᱸ ᱵᱟᱝ᱾ ᱵᱤᱨ ᱯᱟᱠᱟᱲ ᱵᱟᱵᱚᱱ ᱵᱚᱞᱚᱱᱟ, ᱫᱟᱹᱛᱟᱹᱣᱱᱤ ᱥᱟᱠᱟᱢ ᱯᱮᱴᱮᱡ, ᱫᱟᱹᱛᱟᱹᱣᱱᱤ ᱦᱚᱸ ᱵᱟᱵᱚᱱ ᱯᱮᱴᱮᱡ ᱫᱟᱲᱮᱭᱟᱜᱼᱟ ᱵᱩᱨᱩ ᱨᱮ, ᱥᱟᱠᱟᱢ ᱦᱚᱸ ᱵᱟᱵᱚᱱ ᱦᱮᱡ ᱟᱹᱜᱩ ᱫᱟᱲᱮᱭᱟᱜᱼᱟ᱾ ᱡᱚᱛᱚᱣᱟᱜ ᱥᱚᱵᱫᱚ ᱟᱸᱡᱚᱢ ᱛᱮᱜᱮ ᱵᱚᱱ ᱫᱟᱹᱲᱟ᱾ ᱟᱫᱚ ᱢᱮᱱᱟ ᱵᱷᱚᱭ ᱜᱮ ᱵᱩᱡᱷᱟᱹᱜ ᱠᱟᱱᱟ᱾ ᱟᱨ ᱢᱟᱜᱽ ᱵᱟᱝ ᱵᱚᱸᱜᱟ ᱟᱠᱟᱱ ᱫᱚ᱾ ᱚᱱᱟ ᱛᱮᱠᱚ ᱢᱮᱱᱟ ᱢᱟᱜᱽ ᱵᱚᱸᱜᱟ ᱨᱮᱱᱟᱜ ᱜᱮ, ᱢᱟᱜᱽ ᱵᱚᱸᱜᱟ ᱫᱚ ᱚᱱᱮᱧ ᱢᱮᱱ ᱠᱮᱫ, ᱮᱱᱟᱝ ᱠᱷᱚᱱᱟᱜ ᱠᱚ ᱧᱮᱞ ᱫᱚᱦᱚ ᱟᱹᱜᱩ ᱟᱠᱟᱫ, ᱠᱤᱱᱛᱩ ᱮᱱᱟᱝ ᱦᱚᱲ ᱚᱠᱟ ᱠᱚ ᱫᱚᱦᱚ ᱟᱠᱟᱫ, ᱚᱱᱟ ᱡᱤᱱᱤᱥ ᱫᱚ ᱵᱟᱹᱪᱩᱜ ᱪᱟᱵᱟᱭᱮᱱᱟ᱾ ᱱᱤᱛᱚᱜ ᱚᱱᱮ ᱵᱚᱸᱜᱟ ᱢᱮᱞᱟ, ᱦᱟᱱᱛᱮ ᱵᱟᱝ ᱪᱮᱫ ᱠᱚ ᱛᱚᱯᱟᱜ ᱞᱮᱠᱷᱟᱱ ᱜᱮ ᱦᱩᱭᱮᱱᱟ, ᱨᱟᱵᱚᱱ᱾ ᱚᱸᱰᱮ ᱠᱚ ᱡᱚᱢ ᱠᱮᱫ, ᱩᱴᱷᱟᱹᱣ ᱮᱱᱟ ᱠᱚ᱾ ᱚᱠᱚᱭ ᱠᱚ ᱢᱟᱹᱡᱷᱤ ᱫᱚᱠᱚ ᱵᱟᱲᱟᱭᱟ, ᱚᱠᱚᱭ ᱠᱚ ᱢᱟᱹᱡᱷᱤ ᱫᱚ ᱵᱟᱠᱚ ᱵᱟᱲᱟᱭᱟ, ᱡᱚᱛᱚ ᱢᱟᱹᱡᱷᱤ ᱫᱚ ᱵᱟᱠᱚ ᱵᱟᱲᱟᱭᱟ᱾ ᱟᱞᱮ ᱚᱱᱟ ᱠᱚᱨᱮ ᱦᱚᱸ ᱵᱟᱠᱚ ᱵᱟᱲᱟᱭᱟ ᱡᱚᱛᱚ ᱢᱟᱹᱡᱷᱤ ᱫᱚ᱾ ᱟᱨ ᱪᱮᱫ ᱤᱧ ᱞᱟᱹᱭᱟ, ᱤᱱᱟᱹ ᱜᱤᱧ ᱢᱩᱪᱟᱹᱫ ᱠᱮᱜᱼᱟ ᱤᱧ ᱫᱚ᱾ ᱟᱹᱰᱤ ᱟᱭᱢᱟ ᱥᱟᱨᱦᱟᱣ ᱵᱟᱵᱟ ᱛᱟᱹᱠᱤᱱ, ᱟᱹᱰᱤ ᱫᱟᱢᱟᱱ ᱟᱨ ᱧᱩᱛᱩᱢᱟᱱ, ᱟᱹᱰᱤ ᱵᱟᱲᱟᱭ ᱡᱚᱝ ᱠᱟᱛᱷᱟ ᱠᱚ ᱠᱤᱱ ᱞᱟᱹᱭ ᱟᱸᱡᱚᱢᱟᱫ ᱵᱚᱱᱟ᱾ ᱜᱚᱢᱠᱮ ᱟᱞᱵᱚᱱᱟᱥ ᱥᱟᱨ ᱛᱟᱹᱠᱤᱱ ᱞᱤᱧ ᱱᱮᱦᱚᱨ ᱠᱤᱱᱟ, ᱛᱮᱦᱮᱧᱟᱜ ᱱᱚᱣᱟ ᱢᱟᱜᱽ ᱵᱚᱸᱜᱟ ᱤᱫᱤ ᱠᱟᱛᱮ ᱢᱤᱫ ᱵᱟᱨ ᱯᱚᱫ ᱠᱤᱱ ᱞᱟᱹᱭ ᱟᱸᱡᱚᱢ ᱟᱵᱚᱱᱟ᱾ ᱥᱟᱱᱟᱢ ᱠᱚ ᱵᱟᱲᱟᱭ ᱨᱮ ᱦᱮᱡ ᱥᱮᱴᱮᱨ ᱟᱠᱟᱱ ᱡᱚᱛᱚ ᱵᱚᱭᱦᱟ ᱠᱚ, ᱢᱤᱥᱨᱟ ᱠᱚ, ᱟᱭᱳ ᱠᱚ, ᱵᱟᱵᱟ ᱠᱚ, ᱟᱨ ᱱᱚᱰᱮ ᱥᱴᱮᱡᱽ ᱨᱮ ᱫᱩᱲᱩᱵ ᱟᱠᱟᱱ ᱡᱚᱛᱚ ᱯᱮᱲᱟ ᱦᱚᱲ ᱠᱚ, ᱤᱧ ᱥᱮᱫ ᱠᱷᱚᱱ ᱟᱹᱰᱤ ᱱᱟᱣᱟ ᱥᱮᱨᱢᱟ ᱨᱮᱱᱟᱜ ᱞᱟᱥᱟᱲᱦᱮᱫ ᱡᱚᱦᱟᱨ᱾ ᱥᱟᱶᱛᱮ ᱢᱟᱲᱟᱝ ᱨᱤᱧ ᱞᱟᱹᱭᱟ, ᱱᱚᱰᱮ ᱟᱵᱚ ᱵᱚᱱ ᱡᱟᱨᱣᱟ ᱟᱠᱟᱱ, ᱟᱵᱚ ᱠᱚ ᱡᱟᱨᱣᱟ ᱦᱚᱪᱚ ᱟᱠᱟᱫ ᱵᱚᱱ, ᱤᱧ ᱥᱟᱶᱛᱮ ᱴᱤᱢ ᱢᱮᱢᱵᱟᱨ ᱥᱮ ᱥᱮᱞᱮᱫ ᱟᱠᱟᱱ ᱢᱤᱢᱤᱫ ᱦᱚᱲ, ᱵᱚᱞᱮ ᱧᱩᱛᱩᱢ ᱫᱚ ᱵᱟᱹᱞᱤᱧ ᱩᱭᱦᱟᱹᱨᱟ, ᱦᱩᱰᱤᱧ ᱠᱷᱚᱱ ᱥᱮᱬᱟ ᱦᱟᱹᱵᱤᱡ ᱛᱤᱱᱟᱹᱜ ᱦᱚᱲ ᱱᱚᱣᱟ ᱨᱮᱵᱚᱱ ᱠᱚᱱᱴᱨᱤᱵᱤᱭᱩᱴ ᱠᱟᱜ, ᱛᱤᱱᱟᱹᱜ ᱦᱚᱲ ᱵᱚᱱ ᱥᱮᱴᱮᱨ ᱡᱟᱨᱣᱟ ᱟᱠᱟᱱ, ᱡᱚᱛᱚ ᱠᱚ ᱱᱟᱣᱟ ᱥᱮᱨᱢᱟ ᱨᱮᱱᱟᱜ ᱞᱟᱥᱟᱲᱦᱮᱫ ᱡᱚᱦᱟᱨ᱾ ᱫᱚᱥᱟᱨ ᱠᱟᱛᱷᱟ, ᱟᱭᱢᱟ ᱡᱤᱱᱤᱥ ᱵᱚᱱ ᱟᱸᱡᱚᱢ ᱠᱟᱜᱼᱟ, ᱟᱭᱢᱟ ᱡᱤᱱᱤᱥ ᱵᱟᱵᱚᱱ ᱵᱟᱲᱟᱭᱟ᱾ ᱟᱹᱞᱤᱧ ᱦᱚᱸ ᱵᱟᱹᱞᱤᱧ ᱵᱟᱲᱟᱭᱟ, ᱟᱭᱢᱟ ᱞᱤᱧ ᱪᱮᱫ ᱠᱟᱜᱼᱟ᱾ ᱟᱨ ᱯᱟᱞᱮ ᱡᱟ ᱠᱤᱪᱷᱤ ᱟᱹᱞᱤᱧ ᱯᱟᱥᱴᱟ ᱠᱷᱚᱱ ᱞᱤᱧ ᱥᱮᱬᱟ ᱟᱠᱟᱜᱼᱟ, ᱚᱱᱟ ᱞᱟᱹᱭ ᱟᱸᱡᱚᱢ ᱟᱵᱚᱱ ᱞᱟᱹᱜᱤᱫ ᱟᱹᱞᱤᱧ ᱞᱤᱧ ᱱᱮᱦᱚᱨᱚᱜᱼᱟ᱾ ᱟᱹᱞᱤᱧᱟᱜ ᱢᱮᱱ ᱡᱚᱝ ᱨᱮᱱᱟᱜ ᱱᱚᱣᱟ ᱫᱚ ᱠᱟᱛᱷᱟ ᱜᱮ, ᱟᱵᱚ ᱦᱩᱭᱱᱟ ᱢᱮᱱ ᱠᱟᱛᱮ ᱵᱚᱱ ᱢᱮᱱ ᱞᱮᱠᱷᱟᱱ ᱫᱚ ᱡᱷᱟᱲᱠᱷᱚᱸᱰ ᱠᱷᱚᱡ, ᱡᱷᱟᱲᱠᱷᱚᱸᱰ ᱯᱚᱱᱚᱛ ᱠᱷᱚᱡ ᱢᱮᱱᱟᱜ ᱵᱚᱱᱟ, ᱳᱰᱤᱥᱟ ᱠᱷᱚᱡ ᱢᱮᱱᱟᱜ ᱵᱚᱱᱟ, ᱣᱮᱥᱴ ᱵᱮᱝᱜᱚᱞ ᱠᱷᱚᱡ ᱢᱮᱱᱟᱜ ᱵᱚᱱᱟ, ᱵᱮᱥᱤᱠᱟᱞᱤ ᱚᱸᱰᱮ ᱠᱷᱚᱡ ᱜᱮ ᱢᱮᱱᱟᱜ ᱵᱚᱱᱟ, ᱢᱮᱱᱠᱷᱟᱱ ᱵᱤᱦᱟᱨ ᱠᱚᱨᱮ ᱠᱷᱚᱡ ᱦᱚᱸ ᱢᱮᱱᱟᱜ ᱠᱚᱣᱟ, ᱪᱷᱚᱛᱤᱥᱜᱚᱲ ᱠᱚᱨᱮ ᱠᱷᱚᱡ ᱦᱚᱸ ᱢᱮᱱᱟᱜ ᱠᱚᱣᱟ᱾ ᱡᱮᱭᱥᱮ ᱡᱮᱭᱥᱮ ᱟᱵᱚᱣᱟᱜ ᱛᱟᱲᱟᱢ ᱵᱚᱫᱚᱞᱚᱜᱼᱟ, ᱚᱱᱠᱟ ᱜᱮ ᱨᱚᱲ ᱞᱟᱸᱫᱟ ᱵᱚᱫᱚᱞᱚᱜᱼᱟ, ᱥᱮ ᱟᱲᱟᱝ ᱵᱚᱫᱚᱞᱚᱜᱼᱟ, ᱥᱮ ᱠᱩᱪ ᱠᱩᱪ ᱪᱮᱫ ᱵᱷᱤᱱᱟᱹ ᱵᱷᱤᱱᱟᱹ ᱵᱚᱱ ᱥᱮᱬᱟ ᱤᱫᱤ ᱟᱠᱟᱫᱟ᱾ ᱯᱟᱞᱮ ᱚᱱᱟ ᱵᱟᱝ ᱢᱤᱞᱟᱹᱣ ᱦᱩᱭ ᱫᱟᱲᱮᱭᱟᱜᱼᱟ, ᱢᱮᱱᱠᱷᱟᱱ ᱱᱚᱰᱮ ᱵᱚᱱ ᱦᱮᱡ ᱠᱟᱱᱟ, ᱱᱚᱰᱮ ᱫᱚ ᱟᱵᱚ ᱡᱟᱦᱟᱸ ᱞᱮᱠᱟᱛᱮ ᱡᱚᱛᱚ ᱦᱟᱹᱨ ᱥᱟᱢᱴᱟᱣ ᱠᱟᱛᱮ ᱢᱤᱫᱴᱮᱡ ᱤᱭᱟᱹ ᱨᱮ ᱛᱟᱲᱟᱢ ᱞᱟᱹᱜᱤᱫ ᱵᱚᱱ ᱠᱩᱨᱩᱢᱩᱴᱩᱭᱟ, ᱥᱮ ᱟᱵᱚ ᱵᱚᱱ ᱟᱵᱚ ᱠᱟᱱᱟ, ᱚᱱᱟ ᱢᱟᱲᱟᱝ ᱡᱤᱱᱤᱥ ᱫᱚ ᱚᱱᱟ ᱦᱩᱭᱩᱜ ᱡᱟᱹᱨᱩᱲᱟ᱾ ᱤᱧᱟᱹᱜ ᱢᱮᱱ ᱡᱚᱝ ᱞᱟᱹᱭ ᱨᱮᱱᱟᱜ ᱠᱟᱛᱷᱟ ᱫᱚ ᱱᱚᱝᱠᱟ ᱜᱮ, ᱡᱚᱛᱚ ᱟᱵᱚᱨᱮᱱ ᱜᱚᱢᱠᱮ ᱛᱟᱠᱚ ᱠᱚ ᱞᱟᱹᱭ ᱠᱮᱫᱟ, ᱟᱹᱰᱤ ᱵᱮᱥ ᱵᱮᱥ ᱠᱟᱛᱷᱟ ᱠᱚ ᱞᱟᱹᱭ ᱠᱮᱫᱟ, ᱱᱩᱭ ᱵᱟᱵᱟᱭ ᱞᱟᱹᱭ ᱠᱮᱫᱟ ᱟᱹᱰᱤ ᱵᱮᱥ ᱠᱟᱛᱷᱟ, ᱱᱩᱠᱩ ᱡᱚᱛᱚ ᱜᱮ ᱟᱵᱚᱨᱮᱱ ᱥᱤᱱᱤᱭᱟᱨ ᱦᱚᱲ ᱟᱹᱰᱤ ᱢᱚᱡᱽ ᱠᱟᱛᱷᱟ ᱠᱚ ᱞᱟᱹᱭ ᱠᱮᱫᱟ᱾ ᱢᱮᱱᱠᱷᱟᱱ ᱚᱱᱮ ᱟᱹᱞᱤᱧ ᱞᱤᱧ ᱢᱮᱱ ᱠᱮᱫ ᱞᱮᱠᱟ, ᱡᱟ ᱞᱤᱧ ᱥᱮᱬᱟ ᱟᱠᱟᱫ, ᱯᱟᱞᱮ ᱵᱮᱥᱛᱮ ᱵᱟᱹᱞᱤᱧ ᱪᱮᱫ ᱞᱮᱫ, ᱢᱮᱱᱠᱷᱟᱱ ᱡᱟ ᱞᱤᱧ ᱥᱮᱬᱟ ᱟᱠᱟᱫ ᱚᱱᱟ ᱞᱟᱹᱭ ᱟᱸᱡᱚᱢ ᱞᱟᱹᱜᱤᱫ ᱩᱛᱥᱩᱠ ᱞᱤᱧ ᱵᱩᱡᱷᱟᱹᱣ ᱮᱫᱟ, ᱟᱨ ᱚᱱᱟ ᱞᱤᱧ ᱞᱟᱹᱭ ᱟᱸᱡᱚᱢ ᱠᱟᱱᱟ᱾ ᱚᱱᱮ ᱠᱚ ᱞᱟᱹᱭ ᱞᱮᱠᱟ, ᱟᱵᱚᱣᱟᱜ ᱥᱟᱱᱛᱟᱲ ᱥᱚᱢᱟᱡᱽ ᱨᱮᱱᱟᱜ ᱞᱤᱴᱟᱨᱮᱪᱟᱨ ᱥᱮ ᱟᱵᱚᱣᱟᱜ ᱠᱟᱞᱪᱟᱨ ᱫᱚ ᱟᱹᱰᱤ ᱵᱨᱤᱦᱚᱛ ᱜᱮᱭᱟ, ᱟᱹᱰᱤ ᱥᱮᱬᱟ ᱜᱮᱭᱟ᱾ ᱩᱱ ᱚᱠᱛᱮ ᱨᱮ ᱠᱟᱜᱚᱡᱽ ᱠᱚᱞᱚᱢ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱡᱚᱛᱚ ᱵᱟᱠᱚ ᱚᱞ ᱫᱟᱲᱮᱭᱟᱫᱟ ᱛᱟᱵᱚᱱᱟ᱾ ᱢᱮᱱᱠᱷᱟᱱ ᱞᱟᱹᱭ ᱟᱹᱜᱩ ᱠᱟᱛᱮ ᱜᱮ ᱱᱤᱛᱚᱜ ᱵᱚᱱ ᱵᱩᱡᱷᱟᱹᱣ ᱫᱟᱲᱮᱭᱟᱜ ᱠᱟᱱᱟ, ᱟᱫᱚ ᱱᱚᱝᱠᱟ ᱢᱮᱱᱟᱜᱼᱟ, ᱚᱱᱟᱨᱮ ᱛᱷᱚᱲᱟ ᱛᱷᱚᱲᱟ ᱵᱷᱤᱱᱟᱹ ᱵᱷᱤᱱᱟᱹ ᱦᱩᱭ ᱫᱟᱲᱮᱭᱟᱜᱼᱟ᱾ ᱟᱫᱚ ᱡᱟᱦᱟᱸ ᱟᱹᱞᱤᱧ ᱞᱤᱧ ᱥᱮᱬᱟ ᱟᱠᱟᱫ, ᱚᱱᱟ ᱞᱤᱧ ᱞᱟᱹᱭ ᱞᱤᱧ ᱢᱮᱱᱫᱟ᱾ ᱟᱹᱰᱤ ᱫᱤᱱ ᱨᱮ ᱟᱵᱚ ᱫᱚᱵᱚᱱ ᱱᱚᱰᱮ ᱠᱚ ᱢᱮᱱᱟ, ᱦᱤᱦᱤᱲᱤ ᱯᱤᱯᱤᱲᱤ ᱵᱚᱱ ᱡᱟᱱᱟᱢ ᱞᱮᱱᱟ, ᱪᱟᱭ ᱪᱟᱢᱯᱟ ᱜᱟᱲ ᱵᱚᱱ ᱦᱟᱨᱟ ᱞᱮᱱᱟ, ᱥᱟᱥᱟᱝ ᱵᱮᱲᱟ ᱨᱮᱵᱚᱱ ᱵᱟᱥᱟ ᱞᱮᱱᱟ, ᱢᱮᱱᱠᱷᱟᱱ ᱥᱟᱥᱟᱝ ᱵᱮᱲᱟ ᱠᱷᱚᱡ ᱚᱱᱮ ᱠᱚ ᱞᱟᱹᱭᱟ, ᱢᱟᱫᱚ ᱥᱤᱱᱮ ᱪᱷᱤᱴᱠᱟᱹᱞ ᱠᱮᱫ ᱵᱚᱱ ᱛᱮ ᱟᱵᱚ ᱵᱚᱱ ᱫᱟᱹᱲ ᱠᱮᱫᱟ᱾ ᱟᱵᱚ ᱵᱚᱱ ᱫᱟᱹᱲ ᱠᱮᱫᱟ, ᱫᱟᱹᱲ ᱠᱟᱛᱮ ᱚᱠᱟ ᱨᱮᱵᱚᱱ ᱩᱠᱩᱭᱮᱱᱟ? ᱢᱟᱨᱟᱝ ᱵᱩᱨᱩ ᱯᱟᱨᱚᱢ ᱠᱟᱛᱮ ᱵᱚᱱ ᱦᱮᱡ ᱮᱱᱟ, ᱦᱟᱨᱟᱛᱟ ᱫᱟᱸᱫᱮᱨ ᱨᱮᱵᱚᱱ ᱩᱠᱩᱭᱮᱱ ᱛᱮᱵᱚᱱ ᱟᱵᱚ ᱵᱚᱱ ᱱᱚᱰᱮ ᱵᱚᱱ ᱦᱟᱨᱟ ᱵᱩᱨᱩᱭᱮᱱᱟ᱾ ᱟᱨ ᱩᱱ ᱠᱷᱚᱡ ᱜᱮ ᱟᱵᱚ ᱫᱚ ᱟᱹᱰᱤ ᱯᱨᱟᱠᱨᱤᱛᱤᱠ ᱥᱮᱵᱟ ᱦᱚᱲ ᱵᱚᱱ ᱦᱩᱭᱮᱱᱟ᱾ ᱵᱩᱨᱩᱭ ᱵᱟᱧᱪᱟᱣ ᱠᱮᱫ ᱵᱚᱱᱟ, ᱢᱟᱨᱟᱝ ᱵᱩᱨᱩ᱾ ᱪᱟᱸᱫᱚ ᱵᱚᱸᱜᱟᱭ ᱢᱟᱨᱥᱟᱞᱟᱜ ᱵᱚᱱᱟ, ᱪᱟᱸᱫᱚ ᱵᱟᱵᱟ ᱵᱚᱱ ᱫᱮᱵᱟ ᱥᱮᱵᱟᱣᱟᱭᱟ᱾ ᱦᱚᱭ ᱦᱤᱸᱥᱤᱫ ᱟᱵᱚᱣᱟᱜ ᱨᱮᱭᱟᱲ ᱨᱮ ᱨᱟᱵᱟᱝ ᱨᱮ ᱡᱚᱛᱚ ᱤᱭᱟᱹ ᱟᱵᱚᱱᱟ, ᱚᱱᱟ ᱩᱱᱤ ᱵᱚᱱ ᱥᱮᱵᱟ ᱥᱮᱵᱟᱭᱟ᱾ ᱫᱟᱨᱮ ᱱᱟᱹᱲᱤ ᱚᱠᱟᱨᱮ ᱟᱵᱚ ᱵᱚᱱ ᱩᱢᱩᱞ ᱮᱱᱟ ᱥᱮ ᱡᱚᱭ, ᱩᱱ ᱡᱚᱠᱷᱚᱡ ᱫᱚ ᱪᱟᱥᱟ ᱵᱟᱥᱟ ᱵᱟᱝ ᱦᱩᱭᱩᱜ ᱠᱟᱱ ᱛᱟᱦᱮᱸ, ᱱᱤᱛ ᱫᱚ ᱟᱭᱢᱟ ᱞᱮᱠᱟᱱ ᱠᱨᱤᱛᱨᱤᱢ ᱪᱟᱥᱟ ᱦᱩᱭᱩᱜ ᱠᱟᱱᱟ, ᱢᱮᱱᱠᱷᱟᱱ ᱫᱟᱨᱮ ᱱᱟᱹᱲᱤ ᱟᱵᱚᱭ ᱟᱹᱥᱩᱞ ᱦᱟᱨᱟ ᱠᱮᱫ ᱵᱚᱱᱟ᱾ ᱱᱚᱜᱼᱚ ᱱᱟ ᱠᱚ ᱡᱤᱱᱤᱥ ᱤᱭᱟᱹ ᱠᱟᱛᱮ, ᱢᱮᱱᱠᱷᱟᱱ ᱛᱤᱱᱨᱮ ᱥᱟᱥᱟᱝ ᱵᱮᱲᱟ ᱠᱷᱚᱱ ᱟᱵᱚ ᱵᱚᱱ ᱫᱟᱹᱲ ᱠᱮᱫᱟ ᱪᱷᱤᱴᱠᱟᱹᱞ ᱠᱷᱟᱹᱛᱤᱨ ᱛᱮ, ᱢᱟᱨᱟᱝ ᱵᱩᱨᱩᱭ ᱵᱚᱱ ᱯᱟᱨᱚᱢ ᱠᱮᱫ ᱠᱷᱟᱱ ᱟᱵᱚ ᱵᱟᱠᱚ ᱯᱤᱪᱷᱟ ᱞᱮᱫ ᱵᱚᱱᱟ ᱟᱨ ᱟᱵᱚ ᱵᱚᱱ ᱵᱟᱧᱪᱟᱣ ᱮᱱᱟ᱾ ᱦᱟᱨᱟᱛᱟ ᱫᱟᱸᱫᱮ ᱨᱮᱵᱚᱱ ᱩᱠᱩᱭᱮᱱᱟ, ᱩᱠᱩ ᱠᱟᱛᱮ ᱵᱚᱱ ᱛᱟᱦᱮᱸᱭᱮᱱᱟ, ᱵᱟᱥᱟᱭᱮᱱᱟ ᱵᱚᱱ᱾ ᱛᱤᱱᱨᱮ ᱟᱵᱚ ᱱᱟᱣᱟ ᱥᱮᱨᱢᱟ ᱵᱚᱱ ᱮᱦᱚᱵ ᱮᱫᱟ, ᱢᱮᱱᱮᱫᱟ ᱵᱚᱱ ᱟᱵᱚ ᱚᱲᱟᱜ ᱫᱩᱣᱟᱹᱨ ᱪᱮᱫ ᱦᱚᱸ ᱵᱟᱹᱱᱩᱜᱼᱟ, ᱢᱮᱱᱠᱷᱟᱱ ᱚᱲᱟᱜ ᱫᱩᱣᱟᱹᱨ ᱞᱟᱹᱜᱤᱫ ᱢᱤᱫᱴᱮᱱ ᱫᱟᱨᱮ ᱱᱟᱹᱲᱤ ᱢᱟᱜ ᱠᱟᱛᱮ ᱜᱮ ᱢᱤᱫᱴᱮᱱ ᱚᱲᱟᱜ ᱫᱩᱣᱟᱹᱨ ᱵᱚᱱ ᱵᱮᱱᱟᱣ ᱫᱟᱲᱮᱭᱟᱜᱼᱟ᱾ ᱢᱮᱱᱠᱷᱟᱱ ᱛᱤᱨᱮ ᱡᱤᱱᱫᱜᱤ ᱮᱦᱚᱵᱚᱜ ᱠᱟᱱ ᱛᱟᱵᱚᱱᱟ, ᱚᱱᱟ ᱜᱮᱵᱚᱱ ᱢᱮᱛᱟᱣ ᱫᱟ ᱟᱵᱚᱣᱟᱜ ᱱᱟᱣᱟ ᱥᱮᱨᱢᱟ᱾ ᱟᱨ ᱩᱱᱨᱮ ᱫᱟᱨᱮ ᱱᱟᱹᱲᱤ ᱢᱟᱜ ᱞᱟᱹᱜᱤᱫ ᱦᱚᱸ ᱟᱵᱚ ᱵᱚᱱ ᱵᱟᱫᱽᱫᱷᱚᱭᱮᱱᱟ᱾ ᱢᱮᱱᱠᱷᱟᱱ ᱯᱩᱡᱟᱹ ᱯᱟᱴ, ᱚᱱᱮ ᱠᱚ ᱢᱮᱱᱟ, ᱢᱟᱜ ᱵᱚᱸᱜᱟ ᱵᱚᱱ ᱯᱩᱡᱟᱹ ᱠᱟᱛᱮ ᱜᱮ, ᱫᱟᱨᱮ ᱱᱟᱹᱲᱤ ᱢᱟᱜ ᱠᱟᱛᱮ ᱟᱵᱚᱣᱟᱜ ᱚᱲᱟᱜ ᱵᱚᱱ ᱵᱮᱱᱟᱣ ᱠᱮᱫᱟ, ᱟᱵᱚᱣᱟᱜ ᱜᱷᱟᱨᱚᱸᱡᱽ ᱵᱚᱱ ᱵᱮᱱᱟᱣ ᱠᱮᱫᱟ᱾ ᱚᱱᱠᱟ ᱚᱱᱠᱟᱛᱮ ᱵᱟᱹᱭ ᱵᱟᱹᱭ ᱛᱮ ᱪᱮᱫ ᱠᱚ ᱢᱮᱱᱟ, ᱥᱟᱱᱛᱟᱞ ᱯᱟᱨᱜᱟᱱᱟ, ᱩᱲᱤᱥᱥᱟ, ᱡᱷᱟᱲᱠᱷᱚᱸᱰ ᱜᱚᱴᱟ ᱵᱚᱱ ᱯᱟᱥᱱᱟᱣ ᱮᱱᱟ᱾ ᱟᱨ ᱢᱤᱫᱴᱮᱱ ᱩᱱ ᱠᱷᱚᱡ ᱜᱮ ᱚᱱᱟ ᱢᱤᱫᱴᱮᱱ ᱠᱚ ᱢᱮᱱᱟ, ᱟᱵᱚᱣᱟᱜ ᱫᱚ ᱱᱟᱣᱟ ᱥᱮᱨᱢᱟ ᱫᱚ ᱩᱱ ᱠᱷᱚᱡ ᱜᱮ ᱮᱦᱚᱵ ᱮᱱᱟ᱾ ᱟᱫᱚ ᱡᱟᱦᱟᱸ ᱤᱧᱤᱧ ᱛᱩᱢᱟᱹᱞ ᱡᱟᱣᱨᱟ ᱠᱟᱛᱮ ᱤᱧ ᱵᱩᱡᱷᱟᱹᱣ ᱞᱮᱫ, ᱚᱱᱮ ᱞᱟᱦᱟ ᱨᱤᱧ ᱞᱟᱹᱭ ᱠᱮᱫᱟ, ᱤᱧ ᱫᱚ ᱞᱟᱥᱴ ᱵᱮᱧᱪ ᱨᱮ ᱫᱩᱲᱩᱵ ᱦᱚᱲ ᱠᱟᱹᱱᱟᱹᱧ᱾ ᱟᱫᱚ ᱱᱤᱱᱟᱹᱜ ᱤᱧ ᱛᱩᱢᱟᱹᱞ ᱡᱟᱣᱨᱟ ᱠᱟᱫᱟ, ᱚᱱᱟ ᱨᱮ ᱥᱟᱹᱦᱤ ᱢᱮᱱᱟᱜᱼᱟ ᱥᱮ ᱜᱟᱞᱟᱛ ᱢᱮᱱᱟᱜᱼᱟ, ᱢᱮᱱᱠᱷᱟᱱ ᱤᱧ ᱵᱩᱡᱷᱟᱹᱣ ᱠᱮᱫᱟ ᱩᱱ ᱠᱷᱚᱡ ᱜᱮ ᱟᱵᱚ ᱫᱚᱵᱚᱱ ᱦᱟᱨᱟ ᱵᱩᱨᱩᱭᱮᱱ ᱛᱮ ᱟᱵᱚ ᱢᱤᱫᱴᱮᱡ ᱢᱚᱛᱞᱚᱵ ᱯᱨᱟᱠᱨᱤᱛᱤᱠ ᱛᱩᱞᱩᱡ ᱡᱚᱲᱟᱣ ᱵᱚᱱ ᱦᱩᱭᱱᱟ᱾ ᱟᱨ ᱩᱱ ᱠᱷᱚᱡ ᱜᱮ ᱯᱩᱡᱟᱹ ᱯᱟᱴ ᱠᱚ, ᱩᱱ ᱠᱷᱚᱡ ᱜᱮ ᱟᱵᱚᱣᱟᱜ ᱱᱟᱣᱟ ᱥᱮᱨᱢᱟ ᱮᱦᱚᱵ ᱮᱱᱟ᱾ ᱟᱨ ᱯᱩᱡᱟᱹ ᱯᱟᱴ ᱠᱟᱛᱮ ᱚᱲᱟᱜ ᱠᱮᱫᱟ ᱵᱚᱱ, ᱫᱩᱣᱟᱹᱨ ᱠᱮᱫᱟ ᱵᱚᱱ, ᱵᱩᱨᱩ ᱵᱤᱨ ᱵᱚᱱ ᱢᱟᱜ ᱥᱟᱯᱷᱟ ᱠᱮᱫᱟ, ᱡᱟᱜᱟᱣᱱᱟ ᱵᱚᱱ, ᱡᱩᱢᱤᱫ ᱵᱚᱱ, ᱛᱟᱭᱚᱢ ᱛᱮ ᱚᱱᱮ ᱠᱚ ᱤᱱᱟᱹᱜ ᱫᱤᱱ ᱵᱟᱫ ᱚᱱᱟ ᱨᱮᱱᱟᱜ ᱥᱮᱴᱮᱞᱢᱮᱱᱴ ᱦᱩᱭᱱᱟ᱾ ᱟᱨ ᱱᱤᱛᱚᱜ ᱟᱵᱚ ᱡᱟᱦᱟᱸ ᱡᱟᱭᱜᱟ ᱨᱮᱵᱚᱱ ᱵᱟᱥᱟᱣ ᱠᱟᱱᱟ, ᱟᱵᱚᱣᱟᱜ ᱥᱮᱴᱮᱞᱢᱮᱱᱴ ᱦᱩᱭᱩᱜᱼᱟ᱾ ᱟᱫᱚ ᱱᱚᱣᱟ ᱫᱚ ᱢᱤᱫᱴᱟᱝ ᱟᱹᱰᱤ ᱢᱟᱨᱟᱝ ᱱᱟᱣᱟ ᱥᱮᱨᱢᱟ ᱫᱚ ᱟᱵᱚ ᱞᱟᱹᱜᱤᱫ ᱫᱚ ᱚᱸᱰᱮ ᱮᱦᱚᱵ ᱮᱱᱟ᱾ ᱤᱝᱞᱤᱥ ᱠᱮᱞᱮᱱᱰᱟᱨ ᱫᱟᱨᱟᱛᱮ ᱟᱵᱚᱣᱟᱜ ᱡᱟᱱᱩᱣᱟᱨᱤ ᱠᱷᱚᱱ ᱮᱦᱚᱵᱚᱜ ᱠᱟᱱᱟ, ᱢᱮᱱᱠᱷᱟᱱ ᱟᱵᱚᱣᱟᱜ ᱠᱮᱞᱮᱱᱰᱟᱨ ᱞᱮᱠᱟ ᱫᱷᱟᱨᱟᱛᱮ ᱛᱤᱦᱤᱧ ᱠᱷᱚᱱ ᱟᱵᱚᱣᱟᱜ ᱱᱟᱣᱟ ᱥᱮᱨᱢᱟ ᱮᱦᱚᱵᱚᱜ ᱠᱟᱱᱟ᱾ ᱟᱨ ᱱᱚᱣᱟ ᱫᱚ ᱟᱭᱢᱟ ᱦᱚᱲ ᱵᱟᱵᱚᱱ ᱵᱟᱲᱟᱭᱟ, ᱟᱨ ᱯᱟᱥᱮᱡ ᱱᱚᱣᱟ ᱠᱷᱚᱱ ᱵᱤᱥᱛᱤ ᱟᱨᱦᱚᱸ ᱢᱮᱱᱟᱜ ᱛᱟᱵᱚᱱᱟ᱾ ᱞᱟᱹᱭᱟᱠᱚ ᱟᱵᱚᱣᱟᱜ ᱤᱭᱟᱹ ᱨᱮ ᱪᱮᱫ ᱦᱚᱸ ᱵᱟᱹᱱᱩᱜ, ᱚᱞ ᱠᱟᱛᱮ ᱵᱟᱹᱱᱩᱜ, ᱢᱮᱱᱠᱷᱟᱱ ᱠᱚ ᱢᱮᱱᱟ ᱡᱟᱦᱟᱸᱭ ᱤᱝᱨᱮᱡᱽ ᱠᱚ ᱛᱟᱦᱮᱸ ᱠᱟᱱᱟ, ᱡᱚ ᱤᱭᱟᱹ ᱨᱮ ᱢᱮᱱᱟᱜᱼᱟ, ᱪᱮᱫ ᱠᱚ ᱢᱮᱱᱟ, ᱤᱝᱞᱮᱱᱰ ᱨᱮ ᱢᱮᱱᱟᱜᱼᱟ, ᱚᱸᱰᱮᱱᱟᱜ ᱞᱟᱭᱵᱨᱮᱨᱤ ᱨᱮ ᱟᱵᱚᱣᱟᱜ ᱚᱞ ᱠᱟᱛᱮ ᱢᱮᱱᱟᱜᱼᱟ᱾ ᱥᱟᱹᱨᱤ ᱥᱮ ᱱᱟᱥᱮ ᱵᱟᱵᱚᱱ ᱵᱟᱲᱟᱭᱟ, ᱟᱫᱚᱢ ᱦᱚᱲ ᱠᱚ ᱞᱟᱹᱭ ᱛᱟᱵᱚᱱᱟ ᱥᱟᱹᱨᱤ ᱜᱮᱭᱟ, ᱢᱮᱱᱠᱷᱟᱱ ᱡᱟᱦᱟᱸ ᱞᱤᱧ ᱥᱮᱬᱟ ᱟᱠᱟᱫᱟ ᱞᱤᱧ ᱞᱟᱹᱭ ᱮᱫᱟ, ᱟᱨ ᱱᱚᱣᱟ ᱞᱟᱹᱭ ᱠᱟᱛᱮ ᱜᱮᱞᱤᱧ ᱢᱩᱪᱟᱹᱫ ᱮᱫᱟ᱾ ᱡᱚᱛᱚ ᱦᱚᱲ ᱠᱚ ᱟᱭᱢᱟ ᱟᱭᱢᱟ ᱱᱟᱣᱟ ᱥᱮᱨᱢᱟ ᱨᱮᱱᱟᱜ ᱱᱟᱣᱟ ᱡᱚᱦᱟᱨ, ᱟᱨ ᱱᱤᱛ ᱦᱟᱹᱵᱤᱡ ᱛᱤᱱᱟᱹᱜ ᱱᱟᱭ ᱱᱟᱯᱟᱭ ᱛᱮ ᱢᱮᱱᱟᱜ ᱵᱚᱱᱟ, ᱱᱚᱝᱠᱟ ᱱᱟᱯᱟᱭ ᱛᱮᱜᱮ ᱵᱚᱱ ᱛᱟᱦᱮᱱ ᱢᱟ, ᱟᱨ ᱦᱤᱡᱩᱜ ᱠᱟᱱ ᱥᱮᱨᱢᱟ ᱦᱟᱹᱵᱤᱡ ᱱᱚᱝᱠᱟ ᱥᱩᱞᱩᱠ ᱨᱮ ᱥᱮ ᱨᱳᱜᱽ ᱵᱤᱜᱷᱤᱱ ᱠᱷᱚᱡ ᱢᱚᱡᱽ ᱵᱚᱱ ᱛᱟᱦᱮᱱ, ᱜᱤᱫᱽᱨᱟᱹ ᱠᱚ ᱢᱚᱡᱽ ᱛᱮᱵᱚᱱ ᱚᱞ ᱯᱟᱲᱦᱟᱣ ᱦᱚᱪᱚ ᱠᱚ, ᱩᱱᱠᱩ ᱠᱚ ᱥᱟᱹᱦᱤ ᱨᱟᱥᱛᱟ ᱛᱮᱵᱚᱱ ᱤᱭᱟᱹ ᱠᱚ᱾ ᱟᱨ ᱢᱤᱫᱴᱮᱡ ᱱᱤᱭᱟᱹ ᱵᱚᱱ ᱵᱟᱲᱟᱭ ᱦᱚᱪᱚ ᱠᱚ, ᱢᱤᱫᱴᱮᱡ ᱟᱵᱚ ᱥᱟᱱᱛᱟᱲ ᱟᱵᱚ ᱡᱟᱦᱟᱸᱭ ᱢᱮᱱᱟᱜ ᱵᱚᱱᱟ, ᱟᱵᱚᱣᱟᱜ ᱞᱤᱴᱟᱨᱮᱪᱟᱨ ᱥᱮ ᱠᱟᱞᱪᱟᱨ ᱫᱚ ᱟᱹᱰᱤ ᱠᱤᱥᱟᱹᱬ ᱜᱮᱭᱟ᱾ ᱟᱨ ᱱᱚᱣᱟ ᱮᱴᱟᱜ ᱮᱴᱟᱜ ᱡᱟᱹᱛ ᱨᱮ ᱱᱚᱝᱠᱟ ᱫᱚ ᱵᱟᱹᱱᱩᱜᱼᱟ, ᱢᱮᱱᱠᱷᱟᱱ ᱟᱵᱚᱣᱟᱜ ᱫᱚ ᱟᱹᱰᱤ ᱠᱤᱥᱟᱹᱬ ᱜᱮᱭᱟ᱾ ᱵᱟᱵᱚᱱ ᱚᱞ ᱠᱟᱫᱟ, ᱵᱟᱵᱚᱱ ᱚᱞ ᱫᱚᱦᱚ ᱠᱟᱫᱟ, ᱢᱮᱱᱠᱷᱟᱱ ᱱᱤᱛ ᱡᱩᱫᱤ ᱵᱚᱱ ᱚᱞ ᱫᱚᱦᱚᱭᱟ ᱠᱷᱟᱡ, ᱚᱱᱟ ᱦᱚᱸ ᱟᱹᱰᱤ ᱢᱟᱨᱟᱝ ᱡᱤᱱᱤᱥ᱾ ᱯᱷᱤᱭᱩᱪᱟᱨ ᱨᱮ ᱟᱵᱚᱨᱮᱱ ᱜᱤᱫᱽᱨᱟᱹ ᱱᱚᱣᱟ ᱪᱮᱛᱟᱱ ᱨᱮ ᱟᱠᱚ ᱠᱚ ᱚᱱᱟ ᱠᱚ ᱥᱴᱟᱰᱤ ᱫᱟᱲᱮᱭᱟᱜᱼᱟ᱾ ᱟᱨ ᱱᱚᱝᱠᱟ ᱞᱮᱠᱟᱛᱮ ᱞᱟᱦᱟᱱᱛᱤ ᱦᱩᱭ ᱫᱟᱲᱮᱭᱟᱜᱼᱟ᱾ ᱢᱮᱱᱠᱷᱟᱱ ᱢᱤᱫᱴᱮᱡ ᱱᱚᱣᱟ ᱵᱚᱱ ᱡᱟᱨᱣᱟᱜ ᱠᱟᱱᱟ, ᱱᱚᱣᱟ ᱫᱚ ᱢᱤᱫᱴᱟᱝ ᱟᱵᱚᱣᱟᱜ ᱮᱠᱛᱨᱤᱛ ᱥᱮ ᱟᱵᱚᱣᱟᱜ ᱡᱩᱢᱤᱫ ᱨᱮᱱᱟᱜ ᱢᱤᱫᱴᱟᱝ ᱥᱤᱢᱵᱚᱞ ᱠᱟᱱᱟ᱾ ᱟᱨ ᱱᱚᱣᱟ ᱡᱤᱱᱤᱥ ᱫᱚ ᱵᱟᱵᱚᱱ ᱟᱹᱲᱤᱡ ᱦᱚᱪᱚᱣᱟᱜᱼᱟ᱾ ᱟᱨ ᱦᱟᱨ ᱥᱚᱢᱚᱭ ᱦᱟᱨ ᱥᱟᱞ ᱱᱚᱝᱠᱟ ᱟᱵᱚ ᱡᱮᱢᱚᱱ ᱵᱚᱱ ᱛᱟᱦᱮᱱ, ᱱᱚᱣᱟ ᱢᱮᱱ ᱠᱟᱛᱮ ᱜᱮ ᱡᱚᱛᱚ ᱦᱚᱲ ᱴᱷᱮᱱ ᱠᱷᱚᱱ ᱤᱭᱟᱹᱧ ᱠᱷᱚᱡᱚᱜ ᱠᱟᱱᱟ᱾ ᱟᱵᱚᱣᱟᱜ ᱟᱨᱦᱚᱸ ᱟᱭᱢᱟ ᱞᱟᱦᱟ ᱛᱮᱱᱟᱜ ᱯᱨᱳᱜᱨᱟᱢ ᱢᱮᱱᱟᱜᱼᱟ, ᱟᱵᱚᱣᱟᱜ ᱨᱟᱹᱥᱠᱟᱹ ᱦᱚᱲ ᱠᱟᱱᱟ ᱵᱚᱱ, ᱚᱱᱟ ᱨᱟᱹᱥᱠᱟᱹ ᱵᱚᱱ ᱤᱭᱟᱹ, ᱟᱨ ᱱᱚᱣᱟ ᱤᱭᱟᱹ ᱠᱟᱛᱮ ᱜᱮ ᱡᱚᱛᱚᱧ ᱢᱩᱪᱟᱹᱫ ᱮᱫᱟ᱾ ᱟᱭᱢᱟ ᱟᱭᱢᱟ ᱥᱟᱨᱦᱟᱣ᱾ ᱟᱫᱚ ᱵᱚᱭᱦᱟ ᱠᱚ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱢᱟ ᱟᱹᱰᱤ ᱞᱮ ᱨᱟᱹᱥᱠᱟᱹ ᱨᱚᱢᱚᱡᱽ ᱱᱚᱰᱮ ᱢᱟᱜᱽ ᱢᱩᱞᱩᱜ ᱨᱮ ᱛᱮᱦᱮᱧ ᱞᱮ ᱮᱱᱮᱡ ᱥᱮᱨᱮᱧ ᱠᱮᱜᱼᱟ, ᱟᱨ ᱥᱚᱲᱮ ᱫᱟᱠᱟ ᱦᱚᱸ ᱥᱟᱶ ᱚᱱᱟ ᱥᱟᱶᱛᱮ ᱞᱮᱴᱚ ᱠᱚᱦᱚᱸ ᱞᱮ ᱡᱚᱢ ᱠᱮᱜᱼᱟ᱾ ᱟᱫᱚ ᱟᱯᱮ ᱜᱮ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱱᱚᱣᱟ ᱵᱞᱚᱜ? ᱟᱯᱮ ᱱᱤᱦᱟᱹᱛ ᱯᱮ ᱠᱚᱢᱮᱱᱴ ᱛᱟᱵᱚᱱᱟ, ᱟᱨ ᱚᱠᱟ ᱠᱚᱨᱮ ᱟᱯᱮ ᱯᱮ ᱢᱟᱜᱽ ᱢᱩᱞᱩᱜ ᱠᱚ ᱥᱮ ᱱᱟᱣᱟ ᱥᱮᱨᱢᱟ ᱯᱮ ᱢᱟᱱᱟᱣ ᱠᱮᱫ ᱛᱟᱵᱚᱱᱟ, ᱱᱤᱦᱟᱹᱛ ᱯᱮ ᱠᱚᱢᱮᱱᱴᱟ᱾ ᱟᱨ ᱛᱚᱵᱮ ᱛᱮᱦᱮᱧᱟᱜ ᱵᱞᱚᱜ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱟᱨ ᱡᱟᱹᱥᱛᱤ ᱫᱚ ᱵᱟᱹᱞᱤᱧ ᱢᱮᱱᱟ, ᱪᱮᱫᱟᱜ ᱟᱵᱚ ᱱᱚᱜᱼᱚᱭ ᱥᱤᱸᱜᱟᱹᱲ ᱦᱚᱸ ᱥᱤᱸᱜᱟᱹᱲᱚᱜ ᱠᱟᱱ ᱜᱮᱭᱟ ᱱᱟᱦᱟᱜ, ᱟᱹᱭᱩᱵ ᱡᱟᱨᱟᱜᱼᱟ ᱱᱟᱦᱟᱜ᱾ ᱛᱚᱵᱮ ᱪᱚᱞᱚ, ᱛᱮᱦᱮᱧᱟᱜ ᱵᱞᱚᱜ ᱱᱚᱰᱮ ᱜᱮ ᱢᱩᱪᱟᱹᱫ ᱠᱟᱱᱟ᱾ ᱢᱟ ᱛᱚᱵᱮ, ᱡᱚᱦᱟᱨ ᱜᱮ᱾